ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ special. West Bengal Santal Teachers Association ᱯᱟᱦᱴᱟ ᱠᱷᱚᱱ ᱯᱩᱨᱩᱞᱤᱭᱟᱹ ᱨᱮᱱ ᱰᱤᱮᱢ ᱞᱮᱠᱟᱛᱮ ᱳᱭᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱫᱟᱹᱵᱤ ᱥᱟᱠᱟᱢ ᱠᱚ ᱠᱩᱞ ᱟᱫᱮᱭᱟ᱾ ᱩᱱᱠᱩᱣᱟᱜ ᱫᱟᱹᱵᱤ, ᱯᱩᱨᱩᱞᱤᱭᱟᱹ ᱡᱮᱞᱟ ᱟᱫᱽᱨᱟ ᱥᱟᱨᱠᱮᱞ ᱨᱮ ᱛᱤᱞᱠᱟᱹ ᱢᱩᱨᱢᱩ ᱠᱚᱞᱮᱡᱽ ᱧᱩᱛᱩᱢ ᱛᱮ ᱥᱟᱱᱛᱟᱞ ᱢᱤᱰᱤᱭᱟᱢ ᱠᱚᱞᱮᱡᱽ ᱪᱟᱹᱞᱩ ᱦᱩᱭᱩᱜ ᱢᱟ, ᱡᱟᱛᱮ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱜᱤᱫᱽᱨᱟᱹ ᱠᱚᱣᱟᱜ ᱥᱮᱪᱮᱫᱚᱜ ᱨᱮᱱᱟᱜ ᱮᱴᱠᱮᱴᱚᱬᱮ ᱟᱞᱚ ᱥᱤᱨᱡᱟᱹᱜ ᱢᱟ᱾ ᱵᱟᱲᱟᱭ ᱠᱟᱱᱟ ᱵᱟᱝᱢᱟ ᱱᱚᱣᱟ ᱢᱟᱲᱟᱝ ᱦᱚᱸ ᱵᱤᱰᱤᱳ ᱚᱯᱷᱤᱥ ᱠᱷᱚᱱ ᱮᱛᱚᱦᱚᱵ ᱠᱟᱛᱮ ᱟᱭᱢᱟ ᱥᱚᱨᱠᱟᱨᱤ ᱚᱯᱷᱤᱥ ᱨᱮᱜᱮ ᱟᱠᱚᱣᱟᱜ ᱫᱟᱹᱵᱤ ᱥᱟᱠᱟᱢ ᱠᱚ ᱪᱟᱞ ᱟᱠᱟᱫᱟ, ᱢᱮᱱᱠᱷᱟᱱ ᱟᱭᱢᱟ ᱫᱤᱱ ᱠᱷᱚᱱ ᱟᱠᱚᱣᱟᱜ ᱫᱟᱹᱵᱤ ᱥᱟᱠᱟᱢ ᱮᱢ ᱟᱹᱜᱩ ᱠᱟᱛᱮ ᱨᱮᱦᱚᱸ ᱠᱟᱹᱢᱤ ᱦᱚᱨᱟ ᱵᱟᱝ ᱦᱩᱭ ᱟᱠᱟᱱᱟ᱾ ᱜᱚᱱᱚᱴᱷᱚᱱ ᱯᱟᱦᱴᱟ ᱠᱷᱚᱱ ᱱᱚᱣᱟ ᱵᱚᱱᱫᱮᱡ ᱠᱚ ᱦᱟᱛᱟᱣ ᱟᱠᱟᱫᱟ ᱚᱱᱟ ᱠᱷᱟᱹᱛᱤᱨ ᱛᱮᱜᱮ᱾ ᱥᱟᱱᱛᱟᱞᱤ ᱯᱟᱹᱨᱥᱤ 22 ᱰᱤᱥᱮᱢᱵᱚᱨ 2023 ᱥᱟᱹᱦᱤᱛ ᱨᱮ ᱥᱚᱝᱵᱤᱫᱷᱟᱱ ᱨᱮᱱᱟᱜ 8 ᱥᱤᱰᱤᱭᱩᱞ ᱨᱮ ᱥᱮᱞᱮᱫ ᱟᱠᱟᱱᱟ᱾ ᱢᱮᱱᱠᱷᱟᱱ ᱱᱤᱛ ᱫᱷᱟᱹᱵᱤᱡ ᱛᱮ ᱥᱟᱱᱛᱟᱞᱤ ᱛᱮ ᱟᱛᱳ ᱴᱚᱴᱷᱟ ᱨᱮ ᱥᱟᱱᱛᱟᱞ ᱥᱚᱢᱟᱡᱽ ᱨᱮᱱ ᱦᱚᱲ ᱠᱚ ᱟᱯᱱᱟᱨ ᱡᱟᱱᱟᱢ ᱯᱟᱹᱨᱥᱤ ᱛᱮ ᱥᱮᱪᱮᱫ ᱞᱟᱹᱜᱤᱫ ᱵᱟᱝ ᱠᱚ ᱠᱩᱨᱩᱢᱩᱴᱩᱭᱮᱫᱟ᱾ ᱚᱱᱟ ᱠᱷᱟᱹᱛᱤᱨ ᱜᱮ ᱥᱤᱫᱩ ᱠᱟᱹᱱᱦᱩ ᱢᱤᱥᱚᱱ ᱨᱮᱱ ᱪᱟᱪᱟᱞᱤᱭᱟᱹ ᱢᱮᱱᱫᱚ ᱥᱚᱢᱟᱡᱽ ᱥᱩᱥᱟᱹᱨᱤᱭᱟᱹ ᱱᱚᱨᱮᱱ ᱦᱟᱸᱥᱫᱟ ᱫᱤᱥᱚᱢ ᱫᱤᱥᱚᱢ ᱯᱟᱹᱨᱥᱤ ᱥᱟᱜᱟᱲ ᱮ ᱩᱰᱩᱠ ᱟᱠᱟᱫᱟᱭ᱾ ᱱᱚᱣᱟ ᱵᱷᱟᱨᱚᱛ ᱫᱤᱥᱚᱢ ᱨᱮ ᱥᱟᱱᱟᱢ ᱢᱟᱹᱱᱢᱤᱭᱟᱜ ᱜᱮ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱨᱮᱱᱟᱜ ᱦᱚᱠ ᱟᱭᱫᱟᱨ ᱢᱮᱱᱟᱜ ᱟᱠᱟᱫᱼᱟ᱾ ᱢᱮᱱᱠᱷᱟᱱ ᱟᱭᱢᱟ ᱫᱤᱱ ᱛᱟᱭᱚᱢ ᱜᱮ ᱥᱟᱱᱛᱟᱲᱤ ᱯᱟᱹᱨᱥᱤ ᱚᱥᱴᱚᱢ ᱛᱷᱚᱠ ᱨᱮ ᱥᱮᱞᱮᱫ ᱮᱱᱟ, ᱢᱮᱱᱫᱚ 22 ᱰᱤᱥᱮᱢᱵᱚᱨ 2003 ᱥᱟᱹᱦᱤᱛ ᱨᱮ᱾ ᱢᱮᱱᱠᱷᱟᱱ ᱮᱱᱛᱮ ᱨᱮᱦᱚᱸ ᱥᱟᱱᱛᱟᱲ ᱥᱟᱶᱛᱟ ᱨᱮᱱ ᱦᱚᱲ ᱠᱚᱫᱚ ᱱᱤᱛ ᱨᱮᱦᱚᱸ ᱡᱟᱹᱥᱛᱤ ᱠᱟᱭᱛᱮ ᱟᱛᱳ ᱴᱚᱴᱷᱟ ᱨᱮ ᱧᱮᱞ ᱧᱟᱢᱚᱜ ᱠᱟᱱᱟ, ᱟᱯᱱᱟᱨᱟᱜ ᱡᱟᱱᱟᱢ ᱯᱟᱹᱨᱥᱤ ᱛᱮᱫᱚ ᱵᱟᱝ ᱠᱚ ᱥᱮᱪᱮᱫᱚᱜ ᱠᱟᱱᱟ᱾ ᱚᱱᱟ ᱠᱷᱟᱹᱛᱤᱨ ᱥᱟᱱᱟᱢ ᱟᱛᱳ ᱴᱚᱴᱷᱟ ᱨᱮᱱ ᱟᱹᱫᱤᱢ ᱠᱚ ᱪᱤᱨᱜᱟᱹᱞ ᱞᱟᱹᱜᱤᱫ ᱥᱤᱫᱩ ᱠᱟᱹᱱᱦᱩ ᱢᱤᱥᱚᱱ ᱨᱤᱱ ᱪᱟᱪᱟᱞᱤᱭᱟᱹ ᱱᱚᱨᱮᱱ ᱦᱟᱸᱥᱫᱟ ᱟᱛᱳ ᱴᱚᱴᱷᱟ ᱨᱮ ᱥᱮᱱ ᱠᱟᱛᱮ ᱥᱮᱨᱮᱧ ᱛᱟᱞᱟᱛᱮ ᱟᱹᱫᱤᱢ ᱠᱚᱣᱟᱜ ᱮᱱᱮᱢ ᱥᱮ ᱟᱹᱫᱤᱢ ᱠᱚᱣᱟᱜ ᱯᱟᱹᱨᱥᱤ ᱡᱤᱛᱠᱟᱹᱨ ᱤᱫᱤ ᱠᱟᱛᱮ ᱵᱩᱴᱟᱹ ᱠᱟᱛᱷᱟ ᱥᱮᱨᱮᱧ ᱛᱟᱞᱟᱛᱮᱭ ᱞᱟᱹᱭ ᱥᱟᱰᱮ ᱟᱠᱚ ᱠᱟᱱᱟ᱾ ᱪᱮᱫᱟᱜ ᱵᱟᱝᱢᱟ ᱯᱟᱹᱨᱥᱤ ᱡᱤᱛᱠᱟᱹᱨ ᱠᱟᱛᱮ 15 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱮᱱᱛᱮ ᱨᱮᱦᱚᱸ ᱚᱱᱟ ᱨᱮᱱᱟᱜ ᱩᱛᱱᱟᱹᱣ ᱡᱟᱹᱥᱛᱤ ᱠᱟᱭᱛᱮ ᱵᱟᱝ ᱦᱩᱭ ᱟᱠᱟᱱᱟ᱾ ᱚᱱᱟ ᱠᱷᱟᱹᱛᱤᱨ ᱜᱮ ᱥᱩᱥᱟᱹᱨᱤᱭᱟᱹ ᱱᱚᱝᱠᱟ ᱞᱮᱠᱟᱱᱟᱜ ᱟᱛᱳ ᱴᱚᱴᱷᱟ ᱨᱮ ᱥᱟᱸᱜᱷᱟᱨ ᱠᱟᱹᱢᱤ ᱦᱚᱨᱟ ᱮᱛᱚᱦᱚᱵ ᱟᱠᱟᱫᱼᱟ᱾ ᱟᱫᱚ ᱱᱚᱰᱮ ᱠᱩᱠᱞᱤ ᱞᱤᱧ ᱫᱚᱦᱚᱭᱮᱫᱟ, ᱠᱩᱞᱤᱭᱮᱫ ᱠᱚᱣᱟᱞᱤᱧ ᱦᱚᱲ ᱡᱮ, ᱟᱪᱪᱷᱟ, ᱟᱯᱮ ᱫᱚ ᱟᱵᱚᱨᱮᱱ ᱵᱤᱨ ᱵᱟᱱᱴᱟ ᱠᱚ ᱡᱟᱦᱟᱸᱭ ᱦᱮᱱᱟᱜ ᱟᱵᱚᱨᱮᱱ ᱵᱤᱨ ᱵᱟᱱᱴᱟ ᱠᱚ ᱢᱮᱱᱟᱜ ᱠᱚᱣᱟ, ᱱᱚᱜᱼᱚᱭ ᱡᱮ ᱫᱤᱥᱚᱢ ᱞᱟᱹᱜᱤᱫ ᱠᱚ ᱛᱟᱯᱟᱢ ᱞᱮᱱᱟ ᱦᱩᱞᱜᱟᱹᱨᱤᱭᱟᱹ ᱠᱚ, ᱟᱯᱮ ᱯᱮ ᱵᱟᱰᱟᱭ ᱠᱚᱣᱟ? ᱥᱟᱱᱟᱢ ᱦᱚᱲ ᱠᱚ ᱢᱮᱱᱫᱟ, "ᱵᱟᱞᱮ ᱵᱟᱰᱟᱭ᱾" ᱟᱫᱚᱧ ᱢᱮᱱᱫᱟ, ᱟᱯᱮ ᱱᱚᱰᱮ ᱚᱞ ᱪᱤᱠᱤ ᱞᱤᱯᱤ ᱡᱟᱦᱟᱸᱭ ᱟᱵᱤᱥᱠᱟᱨ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ, ᱵᱟᱰᱟᱭᱟᱯᱮ? ᱢᱮᱱᱫᱟᱠᱚ, "ᱵᱟᱝ᱾" ᱵᱟᱞᱮ ᱩᱨᱩᱢᱮᱭᱟ᱾ ᱟᱭᱢᱟ ᱦᱚᱲ ᱠᱚ ᱢᱮᱱᱫᱟ, "ᱵᱟᱞᱮ ᱩᱨᱩᱢᱮᱭᱟ᱾" ᱟᱭᱢᱟ ᱠᱤᱪᱷᱩᱧ ᱠᱩᱞᱤ ᱠᱮᱫ ᱠᱚᱣᱟ, ᱟᱵᱚᱣᱟᱜ ᱟᱹᱨᱤᱪᱟᱹᱞᱤ, ᱥᱤᱫᱩ ᱠᱟᱹᱱᱦᱩ ᱢᱩᱨᱢᱩ ᱛᱟᱠᱚ, ᱵᱤᱨ ᱵᱟᱡᱚᱞ, ᱱᱚᱜᱼᱚᱭ ᱡᱮ ᱵᱤᱨ ᱵᱟᱡᱚᱞ ᱱᱚᱰᱮ ᱠᱷᱚᱱ ᱯᱨᱟᱭ 60 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱦᱳᱭ᱾ ᱠᱤᱱᱛᱩ ᱱᱚᱜᱼᱚᱭ ᱡᱮ ᱱᱚᱰᱮ ᱨᱮᱱ ᱦᱚᱲ ᱟᱵᱚᱨᱮᱱ ᱱᱚᱣᱟ ᱠᱷᱚᱵᱚᱨ ᱠᱚ, ᱱᱚᱣᱟ ᱱᱟᱜᱟᱢ ᱤᱛᱤᱦᱟᱥ ᱵᱟᱠᱚ ᱵᱟᱰᱟᱭᱟ, ᱛᱮᱦᱮᱧ ᱱᱩᱱᱟᱹᱜ ᱜᱟᱱ ᱦᱚᱲ ᱵᱟᱠᱚ ᱵᱟᱰᱟᱭᱮᱫᱟ᱾ ᱟᱭᱢᱟ ᱱᱚᱣᱟ ᱟᱭᱢᱟ ᱟᱹᱛᱩ ᱨᱮᱞᱤᱧ ᱯᱨᱳᱜᱨᱟᱢ ᱫᱚ ᱵᱟᱠᱚ ᱵᱟᱰᱟᱭᱮᱫᱟ᱾ ᱟᱫᱚ ᱤᱧ ᱫᱚ ᱱᱚᱣᱟ ᱴᱷᱮᱡ ᱜᱤᱧ ᱢᱮᱱᱟ, ᱤᱭᱩᱴᱤᱭᱩᱵᱟᱨ ᱡᱟᱦᱟᱸᱭ ᱠᱚ ᱢᱮᱱᱟᱜ ᱯᱮᱭᱟ, ᱯᱷᱮᱥᱵᱩᱠ ᱠᱚ, ᱢᱤᱰᱤᱭᱟ ᱠᱚ, ᱨᱤᱯᱳᱨᱴᱟᱨ ᱠᱚ, ᱟᱵᱚ ᱥᱟᱱᱛᱟᱲ ᱨᱮᱱ, ᱟᱯᱮ ᱫᱚ ᱱᱚᱣᱟ ᱠᱚ ᱥᱟᱵ ᱨᱟᱠᱟᱵ ᱛᱟᱵᱚᱱ ᱯᱮ᱾ ᱵᱩᱡᱽ ᱦᱚᱪᱚ ᱠᱚᱯᱮ᱾ ᱦᱮᱸ, ᱱᱚᱰᱮ ᱥᱩᱨ ᱨᱮᱱ ᱦᱚᱲ ᱩᱱᱠᱩ ᱵᱟᱠᱚ ᱵᱟᱲᱟᱭᱟ᱾ ᱱᱚᱰᱮ ᱥᱩᱨ ᱨᱮᱱ ᱦᱚᱲ ᱱᱚᱣᱟ ᱴᱷᱮᱡ ᱠᱚ, ᱱᱚᱜᱼᱚᱭ ᱡᱮ ᱱᱚᱰᱮ ᱵᱤᱨ ᱵᱟᱱᱴᱟ, ᱱᱩᱠᱩ ᱠᱚᱣᱟᱜ ᱥᱤᱫᱩ ᱢᱩᱨᱢᱩ ᱛᱟᱠᱚᱣᱟᱜ ᱫᱤᱥᱚᱢ, ᱱᱚᱣᱟ ᱥᱩᱨ ᱨᱮᱱ, ᱱᱚᱰᱮ ᱵᱟᱝ ᱠᱚ ᱵᱟᱰᱟᱭᱟ, ᱱᱚᱰᱮ ᱨᱮᱱ ᱦᱚᱲ ᱱᱩᱠᱩ ᱜᱤᱫᱟᱹᱨ ᱯᱤᱫᱟᱹᱨ, ᱱᱚᱜᱼᱚᱭ ᱡᱮ ᱠᱚ ᱯᱟᱲᱦᱟᱜ ᱠᱟᱱᱟ ᱱᱩᱠᱩ ᱜᱤᱫᱽᱨᱟᱹ ᱯᱤᱫᱽᱨᱟᱹ ᱠᱚ, ᱱᱩᱠᱩ ᱠᱚ ᱚᱞᱚᱜ ᱯᱟᱲᱦᱟᱜ ᱠᱟᱱᱟ ᱮᱴᱟᱜ ᱮᱴᱟᱜ ᱵᱷᱟᱥᱟ ᱛᱮ, ᱟᱵᱚᱣᱟᱜ ᱪᱮᱫ ᱦᱚᱸ ᱱᱟᱜᱟᱢ ᱵᱟᱠᱚ ᱵᱟᱰᱟᱭᱟ᱾ ᱟᱵᱚᱣᱟᱜ ᱱᱟᱜᱟᱢ ᱤᱫᱤ ᱠᱟᱛᱮ ᱡᱩᱫᱤ ᱱᱩᱠᱩ ᱡᱩᱫᱤ ᱵᱟᱝ ᱵᱩᱡᱽ ᱠᱚᱣᱟ ᱱᱚᱰᱮ ᱟᱹᱰᱤ ᱫᱩᱠ ᱨᱮᱱᱟᱜ ᱠᱟᱛᱷᱟ, ᱤᱧ ᱫᱩᱠ ᱤᱧ ᱵᱩᱡᱽ ᱮᱫᱟ ᱡᱮ ᱟᱵᱚᱨᱮᱱ ᱦᱚᱲ ᱱᱤᱛ ᱨᱮᱦᱚᱸ ᱱᱤᱱᱟᱹᱜ ᱦᱚᱲ ᱵᱟᱠᱚ ᱵᱟᱲᱟᱭᱟ᱾ ᱦᱳᱭ᱾ ᱟᱵᱚᱣᱟᱜ ᱤᱛᱤᱦᱟᱥ ᱵᱟᱠᱚ ᱵᱟᱲᱟᱭᱟ, ᱱᱟᱜᱟᱢ ᱵᱟᱠᱚ ᱵᱟᱲᱟᱭᱟ, ᱯᱚᱱᱰᱤᱛ ᱨᱚᱜᱷᱩᱱᱟᱛᱷ ᱢᱩᱨᱢᱩ ᱵᱟᱠᱚ ᱵᱟᱲᱟᱭ ᱠᱟᱫᱮ, ᱥᱤᱫᱩ ᱢᱩᱨᱢᱩ ᱛᱟᱠᱚ ᱵᱟᱠᱚ ᱵᱟᱰᱟᱭ ᱠᱚᱣᱟ᱾ ᱛᱟᱦᱞᱮ ᱵᱩᱡᱽ ᱫᱟᱯᱮ ᱚᱠᱟ ᱞᱮᱠᱟᱱ ᱡᱟᱭᱜᱟ ᱨᱮ ᱟᱵᱚ ᱢᱮᱱᱟᱜ ᱵᱚᱱᱟ ᱱᱤᱛ ᱦᱚᱸ᱾ ᱱᱤᱛ ᱦᱚᱸ᱾ ᱛᱟᱦᱞᱮ ᱢᱟ ᱟᱹᱞᱤᱧ ᱥᱤᱫᱩ ᱠᱟᱹᱱᱦᱩ ᱢᱤᱥᱚᱱ ᱠᱷᱚᱱ ᱱᱚᱣᱟ ᱫᱤᱥᱚᱢ ᱥᱟᱸᱜᱷᱟᱨ ᱯᱟᱹᱨᱥᱤ ᱥᱟᱜᱟᱲ ᱮᱫᱟᱞᱤᱧ᱾ ᱡᱟᱦᱟᱸ ᱛᱤᱱᱟᱹᱜ ᱜᱮᱞᱤᱧ ᱫᱟᱲᱮᱭᱟᱜ ᱠᱟᱱᱟ, ᱟᱹᱛᱩ ᱟᱹᱛᱩ, ᱫᱤᱥᱚᱢ ᱫᱤᱥᱚᱢ ᱱᱚᱝᱠᱟ ᱞᱤᱧ ᱫᱟᱬᱟᱱ ᱠᱟᱱᱟ, ᱱᱚᱣᱟ ᱠᱚᱞᱤᱧ ᱞᱟᱹᱭ ᱟᱠᱚ ᱠᱟᱱᱟ, ᱠᱷᱚᱵᱚᱨ ᱫᱟᱞᱤᱧ᱾ ᱡᱟᱛᱮ ᱛᱟᱭᱚᱢ ᱫᱟᱨᱟᱢ ᱥᱟᱱᱛᱟᱲ ᱥᱟᱶᱛᱟ ᱨᱤᱱ ᱦᱚᱲ ᱠᱚ ᱟᱯᱱᱟᱨᱟᱜ ᱯᱟᱹᱨᱥᱤ ᱛᱮ ᱥᱮᱪᱮᱫ ᱥᱟᱶᱛᱮ ᱟᱯᱱᱟᱨᱟᱜ ᱮᱱᱮᱡ ᱥᱮᱨᱮᱧ ᱪᱮᱛᱟᱱ ᱜᱚᱨᱚᱡᱽ ᱫᱩᱞᱟᱹᱲ ᱥᱟᱨᱥᱟᱜ ᱛᱟᱠᱚ ᱢᱟ ᱢᱮᱱᱛᱮ ᱥᱩᱥᱟᱹᱨᱤᱭᱟᱹ ᱟᱹᱛᱩ ᱴᱚᱴᱷᱟ ᱨᱮ ᱫᱟᱬᱟᱭᱮᱫᱼᱟ᱾ ᱟᱨ ᱱᱚᱣᱟ ᱥᱟᱸᱜᱷᱟᱨ ᱠᱟᱹᱢᱤ ᱦᱚᱨᱟ ᱫᱚ ᱯᱚᱥᱪᱤᱢ ᱵᱟᱝᱞᱟ ᱠᱷᱚᱱ ᱮᱛᱚᱦᱚᱵ ᱠᱟᱛᱮ ᱡᱷᱟᱲᱠᱷᱚᱸᱰ ᱥᱮ ᱵᱟᱝᱞᱟᱫᱮᱥ ᱞᱮᱠᱟᱱ ᱮᱴᱟᱜ ᱯᱚᱱᱚᱛ ᱠᱚᱨᱮ ᱦᱚᱸ ᱪᱟᱞᱟᱜ ᱨᱮᱱᱟᱜ ᱠᱟᱛᱷᱟᱭ ᱞᱟᱹᱭ ᱟᱠᱟᱫᱼᱟ, ᱡᱟᱛᱮ ᱥᱟᱱᱟᱢ ᱟᱹᱫᱤᱵᱟᱹᱥᱤ ᱥᱮ ᱥᱟᱱᱛᱟᱲ ᱥᱟᱶᱛᱟ ᱨᱤᱱ ᱦᱚᱲ ᱠᱚ ᱟᱯᱱᱟᱨᱟᱜ ᱡᱟᱱᱟᱢ ᱯᱟᱹᱨᱥᱤ ᱛᱮ ᱥᱟᱱᱟᱢ ᱯᱟᱴᱷᱚᱠ ᱯᱟᱴᱷᱚᱠᱤᱭᱟᱹ ᱠᱚ ᱥᱮᱪᱮᱫ ᱠᱚᱢᱟ ᱢᱮᱱᱛᱮ ᱟᱹᱛᱩ ᱟᱹᱛᱩ ᱥᱮᱱ ᱠᱟᱛᱮ ᱱᱚᱣᱟ ᱥᱟᱸᱜᱷᱟᱨ ᱠᱟᱹᱢᱤ ᱦᱚᱨᱟ ᱫᱚ ᱥᱟᱱᱟᱢ ᱞᱮᱠᱟᱱ ᱫᱤᱥ ᱦᱩᱫᱤᱥ ᱮ ᱩᱫᱩᱜ ᱥᱚᱫᱚᱨ ᱟᱠᱚ ᱠᱟᱱᱟ᱾ ᱪᱮᱫᱟᱜ ᱵᱟᱝᱢᱟ ᱱᱩᱱᱟᱹᱜ ᱫᱤᱱ ᱦᱩᱭᱱᱟ, ᱮᱱᱛᱮ ᱨᱮᱦᱚᱸ ᱥᱟᱱᱛᱟᱲᱤ ᱯᱟᱹᱨᱥᱤ ᱨᱮᱱᱟᱜ ᱟᱹᱛᱩ ᱴᱚᱴᱷᱟ ᱨᱮ ᱡᱟᱹᱥᱛᱤ ᱠᱟᱭᱛᱮ ᱵᱟᱝ ᱪᱷᱮᱨᱟᱣ ᱯᱟᱥᱱᱟᱣ ᱟᱠᱟᱱᱟ᱾ ᱚᱱᱟ ᱠᱷᱟᱹᱛᱤᱨ ᱜᱮ ᱟᱹᱛᱩ ᱟᱹᱛᱩ ᱨᱮ ᱥᱮᱱ ᱠᱟᱛᱮ ᱱᱚᱝᱠᱟ ᱞᱮᱠᱟᱱ ᱮᱱᱮᱡ ᱥᱮᱨᱮᱧ ᱥᱮ ᱨᱟᱲ ᱛᱟᱞᱟᱛᱮ ᱫᱤᱥ ᱦᱩᱫᱤᱥ ᱮ ᱪᱟᱞ ᱟᱠᱚ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱰᱩᱢᱠᱟ ᱨᱮ ᱫᱟᱨᱟᱭ ᱠᱟᱱ 24 ᱯᱷᱮᱵᱽᱨᱩᱣᱟᱨᱤ ᱦᱤᱞᱳᱜ ᱦᱩᱭᱩᱜ ᱞᱟᱹᱜᱤᱫ ᱱᱟᱜᱟᱢ ᱟᱱᱟᱜ ᱦᱤᱡᱽᱞᱟ ᱢᱮᱞᱟ᱾ ᱱᱚᱣᱟ ᱵᱟᱵᱚᱛ ᱮᱰᱢᱤᱱᱤᱥᱴᱨᱮᱴᱤᱵᱷ ᱞᱮᱵᱮᱞ ᱨᱮᱱᱟᱜ ᱥᱟᱯᱲᱟᱣ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱢᱮᱱᱠᱷᱟᱱ ᱱᱚᱣᱟ ᱵᱟᱵᱚᱛ ᱛᱮᱜᱮ ᱟᱹᱫᱤᱵᱟᱹᱥᱤ ᱯᱟᱹᱴᱷᱩᱣᱟᱹ ᱠᱚᱣᱟᱜ ᱢᱮᱞᱟ ᱨᱮᱱᱟᱜ ᱥᱟᱯᱲᱟᱣ ᱤᱫᱤ ᱠᱟᱛᱮ ᱠᱩᱠᱞᱤ ᱠᱚ ᱨᱟᱠᱟᱵ ᱟᱠᱟᱫᱟ᱾ ᱟᱨ ᱱᱚᱣᱟ ᱵᱟᱵᱚᱛ ᱰᱩᱢᱠᱟ ᱮᱥᱴᱤ ᱠᱚᱞᱮᱡᱽ ᱠᱮᱢᱯᱟᱥ ᱨᱮ ᱥᱴᱩᱰᱮᱱᱴ ᱠᱳᱚᱨᱰᱤᱱᱮᱴᱤᱝ ᱠᱚᱢᱤᱴᱤᱣᱟᱜ ᱵᱮᱱᱟᱨ ᱞᱟᱛᱟᱨ ᱨᱮ ᱟᱹᱫᱤᱵᱟᱹᱥᱤ ᱯᱟᱹᱴᱷᱩᱣᱟᱹ ᱠᱚᱣᱟᱜ ᱢᱤᱫ ᱫᱩᱯᱲᱩᱵ ᱦᱩᱭ ᱟᱠᱟᱱᱟ᱾ ᱫᱩᱢᱠᱟ ᱨᱮᱭᱟᱜ ᱥᱚᱵ ᱠᱷᱚᱱ ᱱᱟᱜᱟᱢᱟᱱᱟᱜ ᱧᱮᱧᱮᱞ ᱦᱤᱡᱽᱞᱟ ᱧᱮᱧᱮᱞ ᱤᱫᱤ ᱠᱟᱛᱮ ᱱᱤᱛᱚᱜ ᱯᱨᱚᱥᱟᱥᱚᱱ ᱯᱟᱦᱴᱟ ᱠᱷᱚᱱᱟᱜ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱢᱮᱱᱠᱷᱟᱱ ᱱᱚᱣᱟ ᱢᱩᱫᱽ ᱨᱮᱜᱮ ᱫᱩᱢᱠᱟ ᱮᱥᱯᱤ ᱠᱚᱞᱮᱡᱽ ᱨᱮᱱ ᱯᱟᱹᱴᱷᱩᱣᱟᱹ ᱠᱚ ᱠᱩᱠᱞᱤ ᱨᱟᱠᱟᱵ ᱠᱟᱛᱮ ᱟᱠᱚ ᱟᱹᱲᱤᱥ ᱠᱚ ᱥᱚᱫᱚᱨ ᱠᱟᱫᱟ᱾ ᱱᱚᱣᱟ ᱵᱟᱵᱚᱛ ᱛᱮ ᱯᱟᱨᱚᱢᱮᱱ ᱚᱛᱮ ᱢᱟᱦᱟ ᱦᱤᱞᱳᱜ ᱫᱩᱢᱠᱟ ᱨᱮᱭᱟᱜ ᱮᱥᱯᱤ ᱠᱚᱞᱮᱡᱽ ᱠᱮᱢᱯᱟᱥ ᱨᱮ ᱢᱤᱫᱴᱟᱝ ᱫᱩᱯᱲᱩᱵ ᱦᱩᱭᱱᱟ᱾ ᱱᱚᱣᱟ ᱫᱩᱯᱲᱩᱵ ᱫᱚ ᱯᱟᱹᱴᱷᱩᱣᱟᱹ ᱟᱹᱜᱩᱣᱟᱹᱱ ᱠᱚᱣᱟᱜ ᱟᱹᱭᱩᱨ ᱛᱮᱜᱮ ᱦᱩᱭ ᱟᱠᱟᱱᱟ᱾ ᱱᱚᱣᱟ ᱫᱩᱯᱲᱩᱵ ᱦᱩᱭᱮᱱ ᱛᱟᱭᱚᱢ ᱫᱤᱥᱩᱣᱟᱹ ᱰᱚᱜᱚᱨᱤᱭᱟᱹ ᱠᱚ ᱛᱟᱞᱟᱨᱮ ᱯᱟᱹᱴᱷᱩᱣᱟᱹ ᱟᱹᱜᱩᱣᱟᱹᱱ ᱥᱭᱟᱢᱫᱮᱵ ᱦᱮᱢᱵᱨᱚᱢ ᱞᱟᱹᱭ ᱠᱮᱫᱟ ᱡᱮ ᱠᱳᱨᱳᱱᱟ ᱟᱡᱟᱨ ᱠᱷᱟᱹᱛᱤᱨ ᱛᱮ ᱵᱟᱨ ᱥᱮᱨᱢᱟ ᱱᱚᱣᱟ ᱦᱤᱸᱡᱽᱞᱟᱹ ᱢᱮᱞᱟ ᱫᱚ ᱵᱟᱝ ᱦᱩᱭ ᱟᱠᱟᱱᱟ ᱟᱨ ᱱᱤᱭᱟᱹ ᱥᱮᱨᱢᱟ ᱫᱚ ᱱᱟᱯᱟᱭ ᱥᱟᱹᱦᱤᱡ ᱛᱮ ᱠᱚᱨᱟᱣ ᱞᱟᱹᱜᱤᱫ ᱛᱮ ᱥᱟᱡᱟᱣ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ᱾ ᱥᱟᱶᱛᱮ ᱡᱟᱦᱟᱸ ᱯᱨᱚᱥᱟᱥᱚᱱᱤᱠ ᱯᱟᱦᱴᱟ ᱠᱷᱚᱱᱟᱜ ᱱᱚᱣᱟ ᱦᱤᱡᱽᱞᱟᱹ ᱢᱮᱞᱟ ᱤᱫᱤ ᱠᱟᱛᱮ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ, ᱱᱚᱣᱟ ᱠᱚᱨᱮ ᱱᱤᱛ ᱮᱥᱯᱤ ᱠᱚᱞᱮᱡᱽ ᱨᱮᱱ ᱯᱟᱹᱴᱷᱩᱣᱟᱹ ᱠᱚ ᱵᱟᱝ ᱠᱚ ᱫᱮᱞᱟ ᱟᱠᱚ ᱠᱟᱱᱟ᱾ ᱥᱟᱶᱛᱮ ᱯᱟᱹᱴᱷᱩᱣᱟᱹ ᱟᱹᱜᱩᱣᱟᱹᱱ ᱱᱚᱣᱟ ᱦᱚᱸᱠᱚ ᱞᱟᱹᱭ ᱠᱟᱜᱼᱟ ᱡᱮ ᱯᱨᱚᱥᱟᱥᱚᱱᱤᱠ ᱞᱮᱵᱮᱞ ᱨᱮ ᱡᱟᱦᱟᱸ ᱦᱳᱥᱴᱮᱞ ᱨᱮ ᱛᱟᱦᱮᱱ ᱠᱟᱱᱟ ᱠᱚ ᱟᱹᱫᱤᱵᱟᱹᱥᱤ ᱯᱟᱹᱴᱷᱩᱣᱟᱹ ᱟᱨ ᱯᱟᱹᱴᱷᱩᱣᱟᱹ ᱟᱹᱜᱩᱣᱟᱹᱱ ᱠᱚ ᱱᱚᱣᱟ ᱠᱟᱹᱢᱤ ᱦᱚᱨᱟ ᱨᱮ ᱵᱟᱝ ᱠᱚ ᱥᱮᱞᱮᱫ ᱠᱟᱜ ᱠᱚᱣᱟ᱾ ᱥᱟᱶ ᱥᱟᱶᱛᱮ ᱱᱚᱣᱟ ᱦᱚᱸᱠᱚ ᱞᱟᱹᱭ ᱠᱟᱜᱼᱟ ᱡᱮ ᱦᱤᱸᱡᱽᱞᱟ ᱢᱮᱞᱟ ᱤᱫᱤ ᱠᱟᱛᱮ ᱡᱟᱦᱟᱸ ᱫᱩᱯᱲᱩᱵ ᱦᱩᱭ ᱞᱮᱱᱟ, ᱱᱚᱣᱟ ᱫᱩᱯᱲᱩᱵ ᱨᱮᱦᱚᱸ ᱡᱟᱦᱟᱱ ᱠᱷᱚᱵᱚᱨ ᱵᱟᱝ ᱠᱚ ᱮᱢ ᱠᱟᱜ ᱠᱚᱣᱟ᱾ ᱟᱨ ᱱᱚᱣᱟ ᱥᱩᱢᱩᱝ ᱫᱚ ᱵᱟᱝ, ᱢᱮᱞᱟ ᱱᱟᱯᱟᱭ ᱥᱟᱹᱦᱤᱡ ᱛᱮ ᱪᱟᱪᱞᱟᱣ ᱞᱟᱹᱜᱤᱫ ᱛᱮ ᱥᱚᱢᱤᱛᱤ ᱠᱚ ᱵᱮᱱᱟᱣ ᱠᱟᱫᱟ ᱥᱮ ᱩᱯᱚᱥᱚᱢᱤᱛᱤ ᱨᱮᱦᱚᱸ ᱱᱚᱣᱟ ᱦᱳᱥᱴᱮᱞ ᱨᱮᱱ ᱯᱟᱹᱴᱷᱩᱣᱟᱹ ᱠᱚᱣᱟᱜ ᱧᱩᱛᱩᱢ ᱵᱟᱹᱱᱩᱜ ᱟᱠᱟᱫᱟ᱾ ᱥᱟᱶ ᱥᱟᱶᱛᱮ ᱯᱟᱹᱴᱷᱩᱣᱟᱹ ᱠᱚ ᱱᱚᱣᱟ ᱦᱚᱸ ᱟᱨᱳᱯ ᱠᱚ ᱞᱟᱜᱟᱣ ᱠᱟᱜᱼᱟ ᱡᱮ ᱡᱟᱦᱟᱸ ᱥᱚᱢᱤᱛᱤ ᱠᱚ ᱜᱚᱴᱷᱚᱱ ᱠᱟᱜᱼᱟ ᱥᱮ ᱩᱯᱚᱥᱚᱢᱤᱛᱤ ᱠᱚ ᱵᱮᱱᱟᱣ ᱠᱟᱫᱟ, ᱡᱟᱦᱟᱸ ᱨᱮ ᱢᱤᱫᱴᱟᱝ ᱫᱚ ᱵᱟᱝ ᱯᱩᱱᱭᱟ ᱯᱩᱱᱭᱟ ᱠᱚᱢᱤᱴᱤ ᱠᱚ ᱫᱚᱦᱚ ᱠᱟᱫᱟ᱾ ᱟᱨ ᱱᱚᱣᱟ ᱠᱚᱢᱤᱴᱤ ᱨᱮᱭᱟᱜ ᱢᱤᱫ ᱦᱤᱸᱥ ᱨᱮᱦᱚᱸ ᱟᱨ ᱟᱹᱫᱤᱵᱟᱹᱥᱤ ᱦᱳᱥᱴᱮᱞ ᱨᱮᱱ ᱯᱟᱹᱴᱷᱩᱣᱟᱹ ᱠᱚᱣᱟᱜ ᱧᱩᱛᱩᱢ ᱦᱚᱸ ᱵᱟᱝ ᱠᱚ ᱥᱮᱞᱮᱫ ᱠᱟᱜᱼᱟ ᱱᱚᱣᱟ ᱠᱚᱢᱤᱴᱤ ᱨᱮ᱾ देखिए, आज हम लोगों ने एक बैठक बुलाया है। ये हम लोग का बहुत दुर्भाग्य है कि कोरोना काल के बाद जो बड़ा कार्यक्रम होने जा रहा है, जनजाति हिंजला मेला के नाम से जिस पर विख्यात है, और इसमें जिस तरह से हम लोग के साथ उस आपका जनजाति हिंजला मेला का जो कमेटी लोग हैं, हम लोग के साथ जिस तरह से सौतेला व्यवहार किया गया, हर बार छात्रवासी को और हमारे जैसे जनजाति से आते हैं, क्योंकि हम लोग आदिवासी ट्राइबल छात्र हैं, और हम लोगों को हर बार कमेटी में रखा जाता था। छात्रावास के छात्रनायक, दोनों छात्रनायक को हर कोई भी कमेटी में, चाहे वो पर्ची प्रदर्शनी हो, चाहे आपका परिवहन विभाग हो या खेल हो या क्या हो, या फिर आपका सांस्कृतिक कार्यक्रम, सब में हम लोग को पार्टिसिपेट करते थे। लेकिन इस बार का जो लिस्ट आया है, इसमें एक ही आदमी को चार चार विभाग में रखा गया है, तीन तीन विभाग में रखा गया, लेकिन छात्रावासी को किसी को रखा नहीं गया है। इसीलिए आज हम लोगों ने निर्णय लिया है कि इस बार का जो 24 फरवरी से जनजातीय हिंजला मेला शुरू होने वाला है, इसमें छात्रवासी हम लोग कोई भी पार्टिसिपेट नहीं करने वाला है। आप लोग क्या मांग है आपका? हम लोग का मांग है कि हमारे छात्रवासियों लोग को भी, जिस तरह से पूर्व हम लोग को भी कमेटी में रखा जाता था, सदस्यता में रखा जाता था, हम लोग को भी रखा जाए और एक आदमी को तीन पोस्ट नहीं, कम से कम एक आदमी को एक ही पोस्ट में रखा जाए, ये हम लोग का मांग है। जनजातीय जो भी यहाँ पे कल्चरल है, सबको बढ़ावा दिया जाए। लेकिन दुर्भाग्य है कि आज छात्रवासी जो हमेशा से साथ देते हैं, वॉलंटियर रहते हैं, सदस्यता में रहते हैं और कई ऐसा समस्या है जो छात्रवासी वहाँ पे सुलझाते हैं। रात्रि प्रोग्राम इसीलिए दिया गया है, कार्यक्रम रात्रि का, ताकि वहाँ का विधि व्यवस्था सुधर सके। और मैं उपायुक्त महोदय को मैं फिर से धन्यवाद दूंगा, क्योंकि ये बार बार बोलते हैं। और यहाँ पे हमारा संगोष्ठी होना चाहिए। सिद्धो कान्हू जिस तरह से उन्होंने 1855 में आंदोलन किया था, जिसके तहत his law के नाम से आज हिजला यहाँ पे मेला हो रही है, इसको वो सुधार करना चाहिए और इस तरह का संथाली कवियों को, बुद्धिजीवियों को बुलाना चाहिए और यहाँ पे उन लोगों का गोष्ठी रखना चाहिए, ना कि ये बंगाल और असम के यहाँ पे कवियों को बुलाना चाहिए। यहाँ का जो कहानी है, यहाँ का जो वीरतापूर्वक जिन्होंने आंदोलन किया था और लहू बहाया था, उन लोगों का कहानी यहाँ पे, उन लोगों का गोष्ठी होना चाहिए। यहाँ पे कराम बिनती होना चाहिए। यहाँ पे हमारे संथाल अरिचली में जो होता है आपका छिटियर होना चाहिए, दसाएं होना चाहिए, कराम होना चाहिए। ये आदिवासियों का जो भी पारंपरिक है, वो सारे गतिविधि यहाँ पे होना चाहिए और दिखाना चाहिए। उपायुक्त महोदय बार बार बोलते भी हैं और आज जो है दुर्भाग्य के साथ हम लोग को बैठना पड़ा है। यहाँ पे सारे छात्र नायक हैं और हम लोग भी यहाँ बैठे हुए हैं। आज हम लोग देख पा रहे हैं कि एक ही व्यक्ति को चार चार पोस्ट में, तीन तीन पोस्ट में, दो दो पोस्ट में एक ही व्यक्ति को, कहीं ना कहीं ये लाचारी है, ये बेबसी है। यदि विधि व्यवस्था तो सही करना है तो हर एक पोस्ट में एक ही व्यक्ति को रखना चाहिए, उनका नाम दोबारा किसी दूसरा तीसरा पोस्ट में नहीं रखना चाहिए, ताकि यहाँ का विधि व्यवस्था और ये राजकीय जनजाति हिजला मेला का जो विधि व्यवस्था है वो सुचारू ढंग से होना चाहिए। ये हम लोगों का मांग है, ताकि ये खिचड़ी नहीं पकना चाहिए। एक आदमी, आप समझ सकते हैं कि एक आदमी आखिर वो चार चार जगह कैसे कार्य करेंगे, आखिर वो कैसे संभालेंगे। कहीं ना कहीं यह गतिविधि दुर्भाग्य है, ये कहीं ना कहीं फिर से खिचड़ी बनेगी और ये कहीं ना कहीं दुर्भाग्य है कि हिजला मेला को ये लोग विफल करेंगे और ये कहीं ना कहीं मैसेज जाएगा बाद में कि यहाँ पे पता नहीं चलेगा ये किसके लिए मेला लगाया गया था। तो ये हम लोग मांग करते हैं कि इसको सुधार किया जाए और अन्यथा हमारे जितने भी छात्रावास हैं, जितने भी छात्र छात्रा हैं, कोई पार्टिसिपेट नहीं करेंगे, ये हम लोग आज मांग रख रहे हैं। ᱱᱤᱛ ᱯᱟᱹᱴᱷᱩᱣᱟᱹ ᱠᱚᱣᱟᱜ ᱠᱩᱠᱞᱤ ᱨᱟᱠᱟᱵᱚᱜ ᱠᱟᱱᱟ ᱡᱮ ᱢᱤᱫ ᱦᱚᱲ ᱢᱤᱫ ᱚᱠᱛᱚ ᱨᱮ ᱯᱩᱱᱭᱟ ᱴᱷᱟᱶ ᱨᱮ ᱪᱮᱠᱟ ᱠᱚ ᱠᱟᱹᱢᱤᱭᱟ? ᱥᱟᱶᱛᱮ ᱯᱟᱹᱴᱷᱩᱣᱟᱹ ᱠᱚᱣᱟᱜ ᱱᱚᱣᱟ ᱦᱚᱸ ᱟᱨᱳᱯ ᱢᱮᱱᱟᱜ ᱠᱟᱫᱟ ᱡᱮ ᱠᱳᱨᱳᱱᱟ ᱚᱠᱛᱚ ᱢᱟᱲᱟᱝ ᱨᱮ ᱡᱟᱦᱟᱸ ᱦᱤᱧᱡᱽᱞᱟ ᱢᱮᱞᱟ ᱨᱮᱭᱟᱜ ᱠᱟᱹᱢᱤ ᱦᱚᱨᱟ ᱥᱟᱯᱲᱟᱣ ᱦᱩᱭᱩᱜ ᱠᱟᱱ ᱛᱟᱦᱮᱱᱟ, ᱡᱟᱦᱟᱸ ᱨᱮ ᱦᱳᱥᱴᱮᱞ ᱨᱮᱱ ᱯᱟᱹᱴᱷᱩᱣᱟᱹ ᱠᱚ ᱟᱨ ᱯᱟᱹᱴᱷᱩᱣᱟᱹ ᱟᱹᱜᱩᱣᱟᱹᱱ ᱠᱚ ᱟᱹᱰᱤ ᱠᱚ ᱠᱩᱨᱩᱢᱩᱴᱩ ᱟᱠᱟᱫ ᱛᱟᱦᱮᱱᱟ, ᱢᱮᱱᱠᱷᱟᱱ ᱱᱤᱭᱟᱹ ᱫᱷᱟᱣ ᱡᱟᱦᱟᱸ ᱠᱚᱢᱤᱴᱤ ᱵᱮᱱᱟᱣ ᱟᱠᱟᱱᱟ, ᱚᱱᱟᱨᱮ ᱪᱮᱫᱟᱜ ᱱᱤᱭᱟᱹ ᱫᱷᱟᱣ ᱴᱷᱟᱶ ᱵᱟᱝ ᱠᱚ ᱧᱟᱢ ᱟᱠᱟᱫᱼᱟ ᱥᱮ ᱩᱱᱠᱩᱣᱟᱜ ᱧᱩᱛᱩᱢ ᱪᱮᱫᱟᱜ ᱵᱟᱝ ᱠᱚ ᱥᱮᱞᱮᱫ ᱟᱠᱟᱫᱟ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱤᱥᱴ ᱥᱤᱝᱵᱷᱩᱢ ᱦᱚᱱᱚᱛ ᱪᱟᱠᱩᱞᱤᱭᱟᱹ ᱵᱞᱚᱠ ᱥᱮᱢᱥᱩᱱᱫᱚᱨᱯᱩᱨ ᱴᱷᱟᱠᱩᱨᱵᱟᱲᱤ ᱛᱩᱯᱩᱱᱟᱹᱭ ᱜᱷᱟᱴ ᱨᱮ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱪᱟᱞᱟᱣ ᱟᱠᱟᱱᱟ᱾ ᱚᱱᱟ ᱴᱷᱟᱶ ᱨᱮ ᱡᱟᱦᱟᱸ ᱛᱩᱯᱩᱱᱟᱹᱭ ᱜᱷᱟᱴ ᱢᱮᱱᱟᱜ ᱠᱟᱫᱟ, ᱚᱸᱰᱮ ᱫᱚ ᱵᱚᱸᱜᱟ ᱛᱷᱟᱱ ᱨᱮ ᱵᱚᱸᱜᱟ ᱢᱩᱴᱷᱟᱹᱱ ᱠᱚ ᱫᱚᱦᱚ ᱟᱠᱟᱫᱟ᱾ ᱚᱱᱟᱛᱮ ᱫᱤᱥᱚᱢ ᱦᱚᱲ ᱠᱟᱛᱷᱟ ᱠᱚ ᱨᱟᱠᱟᱵ ᱟᱠᱟᱫᱟ ᱟᱨ ᱱᱚᱣᱟ ᱠᱟᱛᱷᱟ ᱦᱚᱸ ᱵᱟᱲᱟᱭᱚᱜ ᱠᱟᱱᱟ, ᱢᱤᱫ ᱢᱟᱹᱡᱷᱤ ᱨᱮ ᱵᱟᱨᱭᱟ ᱡᱟᱦᱮᱨ ᱜᱟᱲ ᱢᱮᱱᱟᱜ ᱠᱟᱫᱟ᱾ ᱪᱤᱠᱟᱹᱛᱮ ᱢᱤᱫ ᱢᱟᱹᱡᱷᱤ ᱨᱮ ᱵᱟᱨᱭᱟ ᱡᱟᱦᱮᱨ ᱜᱟᱲ ᱦᱩᱭ ᱫᱟᱲᱮᱭᱟᱜᱼᱟ? ᱚᱱᱟᱜᱮ ᱫᱤᱥᱚᱢ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱪᱟᱞᱟᱣ ᱠᱟᱛᱮ ᱠᱚ ᱧᱮᱞ ᱮᱫᱟ᱾ ᱢᱟᱹᱡᱷᱤ ᱯᱟᱨᱜᱟᱱᱟ ᱨᱮᱱ ᱟᱹᱜᱩᱣᱟᱱ ᱠᱚᱣᱟᱜ ᱞᱟᱹᱭ, ᱥᱟᱱᱛᱟᱲ ᱦᱚᱲ ᱫᱚ ᱢᱩᱴᱷᱟᱹᱱ ᱵᱚᱸᱜᱟ ᱵᱟᱝ ᱠᱚ ᱵᱚᱸᱜᱟᱭᱟ, ᱮᱱᱠᱷᱟᱱ ᱪᱤᱠᱟᱹᱛᱮ ᱦᱚᱲ ᱫᱚ ᱢᱩᱴᱷᱟᱹᱱ ᱨᱮᱠᱚ ᱵᱚᱸᱜᱟᱭᱮᱫᱟ? ᱛᱮᱦᱮᱧ ᱱᱚᱣᱟ ᱡᱟᱦᱟᱸ ᱵᱷᱟᱭᱨᱟᱞ ᱟᱠᱟᱱᱟ, ᱡᱟᱦᱟᱸ ᱠᱷᱚᱵᱚᱨ ᱠᱚ, ᱡᱟᱦᱟᱸ ᱛᱩᱯᱩᱱᱟᱹᱭ ᱜᱷᱟᱴ ᱨᱮ ᱥᱤᱵ ᱯᱟᱨᱵᱚᱛᱤ, ᱚᱱᱟ ᱫᱟᱬᱟᱱ ᱨᱮᱜᱮ ᱛᱮᱦᱮᱧ ᱟᱨᱚ ᱠᱷᱚᱵᱚᱨ ᱞᱤᱧ ᱧᱟᱢ ᱠᱮᱫᱟ ᱡᱮ ᱜᱟᱹᱲᱭᱟᱹᱥ ᱟᱹᱛᱩ ᱨᱮ ᱢᱤᱫ ᱟᱹᱛᱩ ᱨᱮ ᱵᱟᱨᱭᱟ ᱡᱟᱦᱮᱨ ᱵᱮᱱᱟᱣ ᱟᱠᱟᱱᱟ᱾ ᱟᱫᱚ ᱱᱚᱣᱟ ᱠᱚᱫᱚ ᱟᱵᱚ ᱫᱚ ᱫᱤᱥᱚᱢ ᱨᱮᱱ ᱦᱚᱲ ᱠᱚ ᱢᱤᱫᱚᱜ ᱠᱟᱱᱟ ᱟᱨ ᱟᱵᱚ ᱫᱚᱵᱚᱱ ᱵᱷᱮᱯᱮᱫᱚᱜ ᱠᱟᱱᱟ᱾ ᱚᱠᱟ ᱞᱮᱠᱟᱱ ᱥᱟᱱᱛᱟᱲ ᱠᱟᱱᱟ ᱵᱚᱱ, ᱱᱚᱣᱟ ᱵᱟᱝ ᱵᱩᱡᱷᱟᱹᱜ ᱠᱟᱱᱟ᱾ ᱟᱫᱚ ᱚᱱᱟ ᱤᱫᱤ ᱠᱟᱛᱮ ᱟᱹᱞᱤᱧ ᱟᱹᱰᱤ ᱮᱴᱟᱜ ᱞᱮᱠᱟ ᱜᱮᱞᱤᱧ ᱟᱹᱭᱠᱟᱹᱣᱮᱫᱟ ᱡᱮ ᱟᱵᱚ ᱚᱠᱟ ᱦᱚᱨ ᱰᱟᱦᱟᱨ ᱛᱮ ᱟᱵᱚ ᱠᱚᱠᱚ ᱤᱫᱤᱭᱮᱫ ᱵᱚᱱᱟ᱾ ᱟᱫᱚ ᱡᱟᱭᱦᱳᱠ, ᱟᱹᱞᱤᱧ ᱥᱟᱢᱟᱡᱤᱠ ᱟᱨ ᱟᱨᱛᱷᱤᱠ ᱤᱫᱤ ᱠᱟᱛᱮ ᱫᱷᱟᱲ ᱫᱤᱥᱚᱢ ᱱᱚᱣᱟ ᱢᱟᱹᱡᱷᱤ ᱯᱟᱨᱜᱟᱱᱟ ᱢᱟᱦᱟᱞ ᱵᱮᱵᱚᱥᱛᱷᱟ ᱨᱮ ᱟᱹᱞᱤᱧ ᱞᱤᱧ ᱪᱷᱩᱴᱟᱹᱣ ᱟᱠᱟᱱᱟ᱾ ᱟᱨ ᱚᱱᱟ ᱞᱟᱹᱜᱤᱫ ᱛᱮ ᱱᱟᱱᱟ ᱦᱩᱱᱟᱹᱨ ᱠᱟᱨᱡᱚᱠᱨᱚᱢ ᱠᱚ ᱮᱛᱚᱦᱚᱵᱚᱜ ᱠᱟᱱᱟ᱾ ᱟᱨ ᱚᱱᱟ ᱨᱮᱜᱮ ᱧᱮᱞᱚᱜᱚᱜ ᱠᱟᱱᱟ ᱡᱮ ᱦᱚᱲ ᱵᱷᱮᱯᱮᱜᱮᱫ ᱛᱮᱜᱮ ᱠᱚ ᱯᱮᱨᱮᱡ ᱪᱟᱵᱟ ᱟᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱯᱟᱨᱜᱟᱱᱟ ᱵᱟᱵᱟ ᱴᱷᱮᱱᱟᱜ ᱢᱤᱫᱴᱟᱝ ᱥᱟᱸᱫᱮᱥ ᱞᱤᱧ ᱵᱷᱮᱡᱟ ᱠᱮᱫᱟ ᱡᱮ ᱤᱢᱤᱰᱤᱭᱮᱴᱞᱤ ᱜᱟᱹᱲᱭᱟᱹᱥ ᱟᱹᱛᱩ ᱨᱮ ᱢᱟᱹᱡᱷᱤ ᱯᱟᱨᱜᱟᱱᱟ ᱢᱟᱦᱟᱞᱟᱜ ᱢᱤᱫᱴᱟᱝ ᱟᱹᱰᱤ ᱮᱢᱟᱨᱡᱮᱱᱥᱤ ᱵᱟᱭᱴᱷᱚᱠ ᱥᱮ ᱫᱩᱯᱲᱩᱵ ᱚᱱᱠᱟ ᱵᱚᱱ ᱫᱚᱦᱚᱭᱟ᱾ ᱟᱨ ᱡᱟᱦᱟᱸ ᱠᱟᱛᱮ ᱱᱚᱜᱼᱚᱭ ᱡᱮ ᱢᱤᱫᱴᱟᱝ ᱟᱹᱛᱩ ᱨᱮ ᱵᱟᱨᱭᱟ ᱡᱟᱦᱮᱨ ᱟᱨ ᱱᱚᱝᱠᱟ ᱵᱷᱮᱯᱮᱜᱮᱫ ᱥᱤᱨᱡᱟᱹᱣ ᱟᱠᱟᱱᱟ, ᱱᱚᱣᱟ ᱡᱟᱦᱟᱸ ᱛᱤᱱᱟᱹᱜ ᱞᱚᱜᱚᱱ ᱵᱚᱱ ᱥᱩᱥᱟᱹᱨ ᱫᱟᱲᱮᱭᱟᱜ, ᱟᱨ ᱚᱱᱟ ᱤᱫᱤ ᱠᱟᱛᱮ ᱜᱮ ᱵᱟᱱᱟᱨ ᱡᱟᱦᱟᱸᱭ ᱜᱮ ᱡᱟᱦᱟᱸ ᱞᱮᱠᱟᱱ ᱠᱟᱱᱟ ᱠᱤᱱ, ᱩᱱᱠᱤᱱ ᱫᱩᱲᱩᱵ ᱠᱟᱛᱮ ᱥᱮᱞᱮᱫ ᱨᱮᱱᱟᱜ ᱵᱚᱱ ᱪᱮᱥᱴᱟᱭᱟ᱾ ᱟᱵᱚᱣᱟᱜ ᱫᱚ ᱥᱮᱫᱟᱭ ᱠᱷᱚᱱ ᱜᱮ ᱵᱮᱵᱚᱥᱛᱟ ᱢᱮᱱᱟᱜᱼᱟ ᱥᱮᱞᱮᱫ ᱨᱮᱱᱟᱜ, ᱵᱷᱮᱜᱮᱫ ᱨᱮᱱᱟᱜ ᱦᱚᱸ ᱵᱟᱝᱜᱮ᱾ ᱨᱩᱣᱟᱹᱲ ᱱᱤᱡ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱟᱥᱟᱢ ᱯᱚᱱᱚᱛ ᱠᱳᱠᱲᱟᱡᱷᱚᱨ ᱦᱚᱱᱚᱛ ᱜᱩᱨᱩᱯᱷᱮᱞᱟ ᱟᱣᱩᱴᱯᱳᱥᱴ ᱞᱟᱛᱟᱨ ᱨᱮ ᱢᱮᱱᱟᱜ 2 ᱱᱟᱢᱵᱟᱨ ᱦᱟᱹᱛᱤᱜᱚᱲ ᱟᱛᱳ ᱢᱤᱫ ᱪᱷᱟᱹᱛᱤᱠ ᱠᱚᱲᱟ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱨᱮᱭᱟᱜ ᱮ ᱠᱩᱨᱩᱢᱩᱴᱩ ᱞᱮᱫᱟᱭ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱩᱱᱤ ᱠᱩᱲᱤ ᱫᱚ ᱟᱹᱰᱤ ᱡᱳᱨ ᱛᱮ ᱜᱟᱨᱡᱟᱣ ᱞᱮᱱᱛᱮ ᱟᱛᱳ ᱨᱮᱱ ᱦᱚᱲ ᱠᱚ ᱡᱟᱣᱨᱟ ᱞᱮᱱᱟ ᱟᱨ ᱩᱱᱤ ᱪᱷᱟᱹᱛᱤᱠ ᱡᱟᱹᱛᱤ ᱠᱚ ᱥᱟᱵ ᱞᱮᱫᱮᱭᱟ᱾ ᱚᱱᱟ ᱜᱷᱚᱴᱚᱱ ᱨᱮᱭᱟᱜ ᱠᱟᱛᱷᱟ ᱟᱥᱟ ᱥᱚᱝᱜᱚᱴᱷᱚᱱ ᱨᱮᱱ ᱦᱚᱲ ᱠᱚ ᱵᱟᱲᱟᱭ ᱞᱮᱫ ᱛᱮ ᱚᱱᱟ ᱴᱷᱟᱶ ᱨᱮᱠᱚ ᱥᱮᱞᱮᱫ ᱞᱮᱱᱟ ᱟᱨ ᱡᱷᱚᱛᱚ ᱞᱮᱠᱟᱱᱟᱜ ᱠᱚ ᱜᱟᱞᱢᱟᱨᱟᱣ ᱜᱚᱴᱟ ᱠᱟᱛᱮ ᱨᱮᱦᱚᱸ ᱟᱛᱳ ᱢᱟᱹᱡᱷᱤ ᱦᱚᱲ ᱡᱟᱦᱟᱸ ᱥᱚᱞᱦᱮ ᱵᱟᱝ ᱠᱚ ᱠᱚᱨᱟᱣ ᱫᱟᱲᱮᱭᱟᱫᱟ᱾ ᱤᱱᱟᱹ ᱯᱚᱨᱮ ᱩᱱᱤ ᱠᱚᱲᱟ ᱫᱚ ᱯᱩᱞᱤᱥ ᱴᱷᱮᱱ ᱠᱚ ᱮᱨᱮᱥᱴ ᱦᱚᱪᱚ ᱞᱮᱫᱮᱭᱟ ᱟᱨ ᱚᱱᱟ ᱜᱷᱟᱨᱚᱸᱡᱽ ᱨᱮᱱ ᱦᱚᱲ ᱫᱚ ᱥᱚᱨᱠᱟᱨ ᱨᱮᱱ ᱦᱚᱲ ᱴᱷᱮᱱ ᱠᱚ ᱟᱸᱥ ᱠᱟᱫᱟ ᱡᱟᱛᱮ ᱩᱱᱤ ᱠᱚᱲᱟ ᱵᱮᱥ ᱴᱷᱤᱠ ᱠᱚ ᱥᱟᱥᱮᱛ ᱮᱢᱟ᱾ ᱟᱞᱮ ᱜᱷᱟᱨᱚᱸᱡᱽ ᱨᱮ ᱦᱚᱞᱟᱱᱚᱜ 4:30 ᱵᱟᱡᱮ ᱚᱠᱛᱮ ᱨᱮ ᱟᱹᱰᱤ ᱵᱟᱹᱲᱤᱡ ᱜᱷᱚᱴᱚᱱᱟ ᱦᱩᱭ ᱞᱮᱱᱟ᱾ ᱦᱚᱞᱟᱱᱚᱜ ᱤᱧ ᱮᱠᱞᱟ ᱜᱮ ᱚᱲᱟᱜ ᱨᱤᱧ ᱛᱟᱦᱮᱸ ᱠᱟᱱᱟ᱾ ᱤᱱ ᱚᱠᱛᱮ ᱨᱮᱜᱮ ᱢᱤᱫᱴᱮᱡ ᱮᱴᱟᱜ ᱡᱟᱹᱛ ᱵᱚᱝᱥᱤ ᱠᱚᱲᱟ ᱦᱮᱡ ᱠᱟᱛᱮ ᱤᱧ ᱪᱮᱛᱟᱱ ᱨᱮ ᱟᱹᱰᱤ ᱵᱮᱵᱟᱹᱲᱤᱡ ᱮ ᱠᱟᱹᱢᱤᱭᱮᱫ ᱠᱟᱱ ᱛᱟᱦᱮᱸᱜᱼᱟ᱾ ᱩᱱᱤ ᱵᱚᱝᱥᱤ ᱠᱚᱲᱟ ᱫᱚ ᱵᱷᱟᱣᱨᱟᱜᱩᱲᱤ ᱨᱮᱱᱮ ᱞᱟᱹᱭᱱᱟ᱾ ᱪᱤᱞᱤ ᱛᱟᱭ ᱧᱩᱛᱩᱢ ᱫᱚ? ᱚᱨᱩᱱ ᱵᱚᱨᱢᱚᱱ᱾ ᱤᱱᱟᱹ ᱛᱟᱭᱚᱢ ᱪᱮᱫ ᱦᱩᱭᱱᱟ? ᱤᱧ ᱢᱚᱛᱚ ᱤᱧ ᱛᱟᱦᱮᱸ ᱠᱟᱱᱟ᱾ ᱤᱱ ᱚᱠᱛᱮ ᱨᱮ ᱠᱩᱞᱤ ᱠᱤᱫᱤᱧᱟᱭ ᱡᱮ ᱚᱲᱟᱜ ᱨᱮᱱ ᱦᱚᱲ ᱫᱚ ᱚᱠᱟ ᱛᱮᱠᱚ ᱪᱟᱞᱟᱣ ᱠᱟᱱᱟ᱾ ᱤᱱᱟᱹ ᱥᱚᱢᱚᱭ ᱨᱮᱜᱮ ᱤᱧ ᱞᱟᱹᱭ ᱫᱤᱭᱟᱹᱧ ᱡᱮ ᱚᱲᱟᱜ ᱨᱮᱱ ᱦᱚᱲ ᱫᱚ ᱵᱟᱹᱱᱩᱜ ᱠᱚᱣᱟ᱾ ᱤᱱᱟᱹ ᱚᱠᱛᱮ ᱨᱮ ᱤᱧ ᱚᱲᱟᱜ ᱤᱧ ᱵᱚᱞᱚᱜ ᱠᱟᱱ ᱛᱟᱦᱮᱸᱫ, ᱤᱱ ᱥᱚᱢᱚᱭ ᱨᱮᱜᱮ ᱠᱤ ᱤᱧᱟᱹᱜ ᱛᱤ ᱥᱟᱵ ᱠᱮᱫ ᱛᱤᱧᱟᱹᱭ᱾ ᱛᱤ ᱥᱟᱵ ᱠᱮᱫ ᱛᱤᱧ ᱠᱷᱟᱡ ᱫᱚ ᱤᱧ ᱠᱟᱡᱟᱠ ᱤᱧ ᱵᱚᱛᱚᱨ ᱮᱱᱟ, ᱤᱧ ᱦᱚᱦᱚ ᱠᱤᱫᱟᱹᱧ, ᱦᱟᱹᱱᱰᱨᱟᱹᱣ ᱠᱤᱫᱟᱹᱧ᱾ ᱤᱱ ᱥᱚᱢᱚᱭ ᱨᱮ ᱠᱟᱡᱟᱠ ᱤᱧ ᱦᱚᱦᱚ ᱠᱮᱫ ᱠᱷᱟᱡ ᱫᱚ ᱢᱚᱪᱟᱭ ᱵᱮᱫ ᱮᱫ ᱠᱟᱱ ᱛᱤᱧ ᱛᱟᱦᱮᱸᱜᱼᱟ᱾ ᱢᱚᱪᱟᱭ ᱵᱮᱫ ᱮᱫ ᱠᱟᱱ ᱛᱤᱧ ᱛᱟᱦᱮᱸᱫ ᱛᱮ ᱤᱧ ᱛᱤᱧ ᱜᱮᱨ ᱠᱮᱫᱮᱭᱟ᱾ ᱤᱱ ᱥᱚᱢᱚᱭ ᱨᱮᱜᱮ ᱟᱡ ᱤᱧ ᱦᱩᱛᱢᱟᱹ ᱪᱷᱟᱰᱟᱣᱱᱟᱭ, ᱟᱡ ᱦᱚᱸ ᱪᱷᱟᱰᱟᱣᱱᱟᱭ ᱠᱤ ᱫᱟᱹᱲᱮᱫ ᱠᱟᱱ ᱛᱟᱦᱮᱸᱫ᱾ ᱤᱧ ᱥᱚᱢᱚᱭ ᱛᱮ ᱤᱧ ᱞᱟᱜᱟ ᱠᱮᱫᱮᱭᱟᱹᱧ᱾ ᱞᱟᱜᱟ ᱥᱚᱢᱚᱭ ᱨᱮᱜᱮ ᱴᱷᱮᱸᱜᱟ ᱧᱟᱢ ᱠᱮᱫᱟᱹᱧ, ᱴᱷᱮᱸᱜᱟ ᱛᱮᱜᱮᱧ ᱫᱟᱞ ᱠᱮᱫᱮᱭᱟ᱾ ᱥᱟᱭᱠᱮᱞ ᱨᱮ ᱫᱮᱡᱚᱜ ᱠᱟᱱ ᱛᱟᱦᱮᱸᱫ, ᱚᱸᱰᱮ ᱠᱷᱚᱱ ᱫᱟᱞ ᱧᱩᱨᱦᱟᱹ ᱠᱮᱫᱮᱭᱟᱹᱧ, ᱟᱨᱦᱚᱸᱭ ᱫᱮᱡᱚᱜ ᱠᱟᱱ ᱛᱟᱦᱮᱸᱫ, ᱟᱨᱦᱚᱸᱧ ᱫᱟᱞ ᱧᱩᱨᱦᱟᱹ ᱠᱮᱫᱮᱭᱟᱹᱧ᱾ ᱤᱱᱠᱟ ᱛᱮᱜᱮ ᱦᱚᱲ ᱠᱚ ᱟᱸᱡᱚᱢ ᱠᱮᱫᱟ ᱤᱧᱟᱹᱜ ᱦᱚᱦᱚ, ᱦᱚᱲ ᱠᱚ ᱫᱟᱹᱲ ᱟᱹᱜᱩ ᱠᱮᱫᱟ ᱠᱚ᱾ ᱦᱚᱲ ᱠᱚ ᱡᱟᱣᱨᱟ ᱵᱟᱲᱟᱭᱮᱱ ᱠᱷᱟᱡ ᱫᱚ ᱢᱟᱹᱡᱷᱤ ᱵᱟᱵᱟ ᱢᱟᱹᱡᱷᱤ ᱛᱮ ᱟᱠᱚ ᱴᱷᱮᱡ ᱤᱫᱤ ᱠᱮᱫᱮᱭᱟᱭ᱾ ᱜᱷᱚᱴᱟ ᱫᱚ ᱤᱧ ᱫᱚ ᱜᱟᱰᱟ ᱦᱟᱥᱟᱧ ᱪᱟᱞᱟᱣ ᱞᱮᱱ ᱛᱟᱦᱮᱸ ᱠᱟᱱᱟ᱾ ᱚᱱᱛᱮ ᱠᱷᱚᱱ ᱤᱧ ᱦᱤᱡᱩᱜ ᱠᱟᱱ ᱛᱟᱦᱮᱸ ᱠᱟᱱᱟ᱾ ᱦᱤᱡᱩᱜ ᱥᱚᱢᱚᱭ ᱨᱮ ᱟᱞᱮᱭᱟᱜ ᱥᱚᱥᱟᱱ ᱢᱮᱱᱟᱜ ᱛᱟᱞᱮᱭᱟ, ᱥᱚᱥᱟᱱ ᱵᱟᱜᱟᱱ ᱱᱚᱣᱟ ᱥᱟᱨᱮᱧ ᱛᱟᱦᱮᱸ ᱠᱟᱱᱟ᱾ ᱛᱚᱵᱮ ᱪᱤᱞᱟ ᱪᱤᱞᱤᱧ ᱟᱸᱡᱚᱢ ᱠᱮᱫᱟ᱾ ᱪᱤᱞᱟ ᱪᱤᱞᱤ ᱟᱸᱡᱚᱢ ᱥᱚᱢᱚᱭ ᱨᱮ ᱤᱧ ᱫᱚ ᱛᱤᱸᱜᱩᱭᱮᱱᱟᱹᱧ, ᱢᱮᱱᱫᱟᱹᱧ ᱱᱩᱠᱩ ᱴᱷᱮᱡ ᱢᱟ ᱵᱟᱹᱱᱩᱜ ᱠᱚ ᱦᱚᱲ, ᱚᱠᱚᱭᱴᱟᱜ ᱠᱟᱹᱢᱩᱜ ᱠᱟᱱᱟ? ᱛᱚ ᱛᱤᱸᱜᱩᱭᱮᱱ ᱛᱮᱧ ᱧᱮᱞ ᱠᱮᱫᱮᱭᱟ, ᱴᱷᱮᱸᱜᱟ ᱥᱟᱵ ᱠᱟᱛᱮᱫ ᱢᱤᱫᱴᱮᱡ ᱠᱚᱲᱟᱭ ᱧᱤᱨ ᱩᱰᱩᱠ ᱮᱱᱟ᱾ ᱛᱚ ᱛᱟᱭᱚᱢ ᱛᱟᱭᱚᱢ ᱛᱮ ᱠᱩᱲᱤ ᱜᱤᱫᱽᱨᱟᱹ ᱦᱚᱸᱭ ᱫᱟᱹᱲ ᱤᱫᱤᱭᱮᱫᱟ᱾ ᱧᱮᱞ ᱠᱮᱫᱮᱭᱟᱹᱧ ᱥᱟᱭᱠᱮᱞᱮ ᱥᱟᱵ ᱠᱟᱛᱮᱫ ᱮ ᱫᱮᱡᱚᱜ ᱠᱟᱱ ᱛᱟᱦᱮᱱ ᱥᱚᱢᱚᱭ ᱨᱮ ᱫᱟᱞ ᱠᱮᱫᱮᱭᱟ, ᱫᱟᱞ ᱧᱩᱨᱦᱟᱹ ᱠᱮᱫᱮᱭᱟᱭ᱾ ᱤᱱᱟᱹ ᱛᱟᱭᱚᱢ ᱨᱮ ᱟᱨᱦᱚᱸ ᱫᱮᱡᱚᱜ ᱠᱟᱱ ᱛᱟᱦᱮᱱᱟ, ᱟᱨᱦᱚᱸ ᱫᱟᱞ ᱧᱩᱨᱦᱟᱹ ᱠᱮᱫᱮᱭᱟ᱾ ᱫᱟᱞ ᱧᱩᱨᱦᱟᱹ ᱠᱟᱛᱮᱫ ᱫᱟᱹᱫᱟᱹᱲ ᱠᱟᱱ ᱛᱟᱦᱮᱱᱟ᱾ ᱛᱚᱵᱮ ᱤᱧ ᱫᱚ ᱞᱟᱦᱟᱨᱮᱧ ᱛᱟᱦᱮᱸ ᱠᱟᱱᱟ, ᱟᱫᱚ ᱢᱤᱛᱟᱹᱧ ᱠᱟᱱᱟ, "ᱥᱤᱧᱞᱟᱹ ᱵᱟ, ᱥᱤᱧᱞᱟᱹ ᱵᱟ, ᱥᱟᱵᱮ ᱢᱮ, ᱥᱟᱵᱮ ᱢᱮ᱾" ᱛᱚ ᱩᱱᱤᱧ ᱮᱴᱮᱫ ᱠᱮᱫᱮᱭᱟ᱾ ᱮᱴᱮᱫ ᱠᱟᱛᱮᱫ ᱤᱧ ᱢᱮᱛᱟᱭ ᱠᱟᱱᱟ, "ᱛᱤᱸᱜᱩ ᱠᱟᱱᱟ ᱥᱮ ᱵᱟᱝ? ᱵᱟᱢ ᱛᱤᱸᱜᱩ ᱠᱷᱟᱡ ᱫᱚ ᱱᱟᱦᱟᱜ ᱪᱮᱫ ᱪᱚᱧ ᱵᱮᱵᱚᱥᱛᱷᱟᱭᱮᱫᱟ᱾" ᱛᱚ ᱩᱱᱤᱧ ᱥᱟᱵ ᱠᱮᱫᱮᱭᱟ, ᱥᱟᱵ ᱠᱟᱛᱮᱫ ᱥᱟᱭᱠᱮᱞ ᱠᱚ ᱟᱹᱜᱩ ᱠᱮᱫ ᱛᱟᱭᱟ᱾ ᱟᱹᱜᱩ ᱠᱟᱛᱮᱫ ᱫᱚ ᱠᱩᱲᱤ ᱚᱲᱟᱜ ᱨᱮᱜᱮᱧ ᱫᱚᱦᱚ ᱞᱮᱫᱟ᱾ ᱚᱸᱰᱮ ᱠᱩᱲᱤ ᱚᱲᱟᱜ ᱠᱷᱚᱡ ᱫᱚ ᱛᱟᱭᱚᱢ ᱛᱮ ᱤᱧᱟᱹᱜ ᱚᱲᱟᱜ ᱤᱧ ᱤᱫᱤ ᱠᱮᱫᱟ ᱢᱟᱹᱡᱷᱤ ᱦᱟᱲᱟᱢ ᱴᱷᱮᱡ᱾ ᱟᱨ ᱚᱸᱰᱮ ᱫᱚ ᱤᱫᱤ ᱠᱟᱛᱮᱫ ᱫᱚ ᱩᱱᱤᱧ ᱫᱩᱲᱩᱵ ᱠᱟᱫᱮᱭᱟ, ᱤᱧ ᱫᱚ ᱛᱟᱭᱚᱢ ᱛᱮ ᱜᱟᱹᱭ ᱟᱹᱜᱩᱧ ᱪᱟᱞᱟᱣ ᱮᱱᱟ᱾ ᱤᱱᱟᱹ ᱛᱟᱭᱚᱢ ᱫᱚ ᱯᱷᱳᱱᱟ ᱯᱷᱳᱱ ᱡᱳᱜᱟᱡᱳᱜᱽ ᱛᱮ ᱛᱟᱭᱚᱢ ᱛᱮ ᱟᱧᱪᱚᱞᱤᱠ ᱨᱮᱱ ᱠᱚ ᱦᱮᱡ ᱮᱱᱟ, ᱟᱥᱟ ᱟᱧᱪᱚᱞᱤᱠ᱾ ᱤᱱᱟᱹ ᱠᱟᱛᱮᱫ ᱫᱚ ᱩᱱᱠᱩ ᱟᱥᱟ ᱟᱧᱪᱚᱞᱤᱠ ᱨᱮ ᱦᱮᱡ ᱠᱟᱛᱮᱫ ᱛᱟᱭᱚᱢ ᱛᱮ ᱩᱱᱠᱩ ᱟᱠᱨᱟᱛᱷᱩᱱ ᱨᱮᱠᱚ ᱯᱷᱳᱱᱟᱫ ᱠᱚᱣᱟ᱾ ᱟᱠᱨᱟᱛᱷᱩᱱ ᱨᱮᱱ ᱦᱮᱡ ᱠᱟᱛᱮᱫ ᱫᱚᱠᱚ ᱜᱟᱯᱟᱞᱢᱟᱨᱟᱣ ᱠᱮᱫᱟ ᱪᱮᱫ ᱞᱮᱠᱟ ᱵᱮᱵᱚᱥᱛᱷᱟ ᱡᱟᱹᱨᱩᱲᱟ᱾ ᱛᱚ ᱟᱠᱚ ᱥᱮᱫ ᱨᱮᱱ ᱚᱠᱚᱭ ᱠᱚ ᱳᱟᱨᱮᱥ ᱞᱮ ᱯᱷᱳᱱ ᱵᱟᱲᱟᱣᱟᱫ ᱠᱚᱣᱟ, ᱳᱟᱨᱮᱥ ᱦᱚᱸ ᱵᱟᱠᱚ ᱜᱚᱜ ᱮᱫᱟ᱾ ᱩᱱᱠᱩ ᱫᱚ ᱰᱟᱭᱨᱮᱠᱴ ᱠᱚ ᱢᱮᱱᱫᱟ ᱵᱚᱞᱮ ᱜᱚᱡᱮ ᱯᱮ, ᱟᱞᱮ ᱵᱟᱝ ᱞᱟᱜᱟᱣ ᱞᱮᱭᱟ, ᱢᱟᱱᱟ ᱞᱮ᱾ ᱦᱟᱥᱟ ᱵᱟᱧᱪᱟᱣ ᱥᱮ ᱡᱩᱢᱤ ᱨᱮᱭᱟᱜ ᱯᱟᱴᱴᱟ ᱱᱤᱭᱮᱛᱮ ᱦᱚᱲ ᱫᱚ ᱟᱹᱰᱤᱜᱟᱱ ᱦᱚᱨᱚᱵᱚᱨᱚ ᱨᱮᱠᱚ ᱯᱟᱲᱟᱣ ᱟᱠᱟᱱᱟ᱾ ᱱᱚᱣᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱮᱵᱚᱥᱨᱤ ᱴᱚᱴᱷᱟ ᱨᱮ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱟᱹᱰᱤᱜᱟᱱ ᱦᱚᱲ ᱜᱮ ᱱᱤᱛ ᱫᱷᱟᱹᱵᱤᱡ ᱛᱮ ᱦᱟᱥᱟ ᱡᱟᱭᱜᱟ ᱨᱮᱭᱟᱜ ᱯᱟᱴᱴᱟ ᱵᱟᱝ ᱠᱚ ᱛᱮᱭᱟᱨ ᱟᱠᱟᱫᱟ᱾ ᱠᱤᱪᱷᱩ ᱫᱤᱱ ᱢᱟᱲᱟᱝ ᱠᱷᱚᱱ ᱟᱥᱟᱢ ᱨᱮ ᱦᱚᱲ ᱠᱚ ᱩᱡᱟᱹᱲᱮᱫ ᱠᱚᱣᱟ, ᱡᱟᱦᱟᱸᱭ ᱦᱚᱲ ᱠᱚᱣᱟᱜ ᱡᱟᱭᱜᱟ ᱡᱩᱢᱤ ᱨᱮᱭᱟᱜ ᱠᱟᱜᱚᱡᱽ ᱥᱮ ᱥᱟᱹᱵᱩᱫ ᱵᱟᱹᱱᱩᱜ ᱠᱟᱫᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢᱚᱜ ᱠᱟᱱᱟ᱾ ᱮᱱ ᱨᱮᱦᱚᱸ ᱥᱟᱱᱛᱟᱲ ᱦᱚᱲ ᱠᱚᱫᱚ ᱡᱟᱭᱜᱟ ᱡᱩᱢᱤ ᱞᱮᱠᱟᱛᱮ ᱟᱹᱰᱤ ᱦᱟᱨᱚᱱ ᱨᱮ ᱢᱮᱱᱟᱜ ᱟᱠᱟᱫ ᱠᱚᱣᱟ᱾ ᱟᱹᱰᱤ ᱜᱟᱱ ᱦᱚᱲᱟᱜ ᱜᱮ ᱵᱟᱝᱢᱟ ᱡᱟᱜᱟ ᱡᱩᱢᱤ ᱨᱮᱭᱟᱜ ᱯᱟᱴᱴᱟ ᱵᱟᱝ ᱦᱩᱭ ᱟᱠᱟᱱ ᱛᱟᱠᱚᱣᱟ᱾ ᱡᱟᱦᱟᱸᱭ ᱠᱚ ᱦᱚᱲᱟᱜ ᱚᱲᱟᱜ ᱫᱩᱣᱟᱹᱨ ᱵᱮᱱᱟᱣ ᱞᱟᱹᱜᱤᱫ ᱡᱟᱜᱟ ᱡᱩᱢᱤ ᱵᱟᱹᱱᱩᱜ ᱛᱟᱠᱚ, ᱩᱱᱠᱩ ᱫᱚ ᱥᱚᱨᱠᱟᱨᱟᱜ ᱡᱟᱭᱜᱟ ᱡᱩᱢᱤ ᱨᱮ ᱚᱲᱟᱜ ᱠᱟᱛᱮ ᱠᱚ ᱛᱟᱦᱮᱱ ᱠᱟᱱ ᱛᱟᱦᱮᱸᱫ, ᱢᱮᱱᱠᱷᱟᱱ ᱩᱱᱠᱩ ᱦᱚᱸ ᱚᱸᱰᱮ ᱠᱷᱚᱱ ᱠᱚ ᱞᱟᱜᱟ ᱥᱟᱦᱟᱭᱮᱫ ᱠᱚᱣᱟ᱾ ᱚᱱᱠᱟ ᱠᱟᱛᱮᱫ ᱜᱮ ᱱᱤᱛ ᱥᱟᱱᱛᱟᱲ ᱦᱚᱲ ᱠᱚᱫᱚ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱱᱚᱣᱟ ᱪᱤᱛᱟᱹᱨ ᱫᱚ ᱧᱮᱞᱚᱜ ᱠᱟᱱᱟ ᱟᱥᱟᱢ ᱯᱚᱱᱚᱛ ᱪᱤᱨᱟᱝ ᱦᱚᱱᱚᱛ ᱫᱮᱣᱥᱤᱨᱤ ᱴᱚᱴᱷᱟ ᱨᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱟᱥᱟᱢ ᱥᱚᱨᱠᱟᱨ ᱫᱚ ᱱᱤᱛ ᱡᱟᱦᱟᱸᱭ ᱵᱤᱨ ᱠᱚᱨᱮ ᱠᱚ ᱚᱲᱟᱜ ᱟᱠᱟᱱ, ᱩᱱᱠᱩ ᱦᱚᱲ ᱫᱚ ᱚᱱᱟ ᱠᱚᱨᱮ ᱵᱟᱝ ᱮ ᱛᱟᱦᱮᱸ ᱦᱚᱪᱚ ᱟᱠᱚ ᱠᱟᱱᱟ᱾ 2006 ᱥᱟᱞ ᱢᱟᱲᱟᱝ ᱨᱮ ᱡᱟᱦᱟᱸᱭ ᱠᱚ ᱚᱲᱟᱜ ᱫᱩᱣᱟᱹᱨ ᱟᱠᱟᱫᱟ, ᱩᱱᱠᱩ ᱜᱮ ᱚᱱᱟ ᱴᱷᱟᱶ ᱨᱮᱠᱚ ᱛᱟᱦᱮᱱᱟ, ᱟᱨ ᱡᱟᱦᱟᱸᱭ ᱤᱱᱟᱹ ᱛᱟᱭᱚᱢ ᱠᱚ ᱚᱲᱟᱜ ᱫᱩᱣᱟᱹᱨ ᱟᱠᱟᱫᱟ, ᱩᱱᱠᱩ ᱫᱚ ᱚᱸᱰᱮ ᱵᱟᱝ ᱠᱚ ᱛᱟᱦᱮᱸ ᱦᱚᱪᱚ ᱟᱠᱚᱣᱟ᱾ ᱟᱹᱰᱤᱜᱟᱱ ᱥᱟᱱᱛᱟᱲ ᱦᱚᱲ ᱠᱚᱣᱟᱜ ᱡᱟᱭᱜᱟ ᱡᱩᱢᱤ ᱵᱟᱝᱛᱮ ᱥᱚᱨᱠᱟᱨᱟᱜ ᱡᱟᱭᱜᱟ ᱡᱩᱢᱤ ᱠᱚ ᱜᱚᱵᱚᱞ ᱞᱮᱫ ᱛᱟᱦᱮᱸᱫ ᱟᱨ ᱚᱱᱟ ᱠᱚᱨᱮ ᱚᱲᱟᱜ ᱫᱩᱣᱟᱹᱨ ᱠᱟᱛᱮ ᱡᱤᱭᱚᱱ ᱠᱚ ᱠᱷᱟᱸᱰᱟᱣᱮᱫ ᱠᱟᱱ ᱛᱟᱦᱮᱸᱫ᱾ ᱢᱮᱱᱠᱷᱟᱱ ᱥᱚᱨᱠᱟᱨ ᱫᱚ ᱱᱤᱛ ᱚᱱᱟ ᱠᱚ ᱴᱷᱟᱶ ᱨᱮ ᱥᱮ ᱯᱷᱚᱨᱮᱥᱴ ᱰᱤᱯᱟᱨᱴᱢᱮᱱᱴ ᱨᱮᱱ ᱦᱚᱲ ᱫᱚ ᱱᱤᱛ ᱚᱱᱟ ᱠᱚ ᱴᱷᱟᱶ ᱨᱮ ᱦᱚᱲ ᱵᱟᱝ ᱠᱚ ᱛᱟᱦᱮᱸ ᱦᱚᱪᱚ ᱟᱠᱚ ᱠᱟᱱᱟ᱾ ᱩᱱᱠᱩ ᱫᱚ ᱚᱱᱟ ᱠᱚ ᱴᱷᱟᱶ ᱠᱷᱚᱱ ᱠᱚ ᱞᱟᱜᱟᱭᱮᱫ ᱠᱚᱣᱟ᱾ ᱚᱱᱟ ᱥᱟᱶ ᱥᱟᱶᱛᱮ ᱵᱟᱰᱟᱭᱚᱜ ᱠᱟᱱᱟ, ᱡᱟᱦᱟᱸᱭ ᱠᱚᱣᱟᱜ ᱯᱮ ᱯᱤᱲᱦᱤ ᱨᱮᱭᱟᱜ ᱥᱟᱹᱵᱩᱫ ᱵᱟᱹᱱᱩᱜ ᱛᱟᱠᱚᱣᱟ ᱡᱟᱜᱟ ᱡᱩᱢᱤ ᱨᱮᱭᱟᱜ, ᱩᱱᱠᱩ ᱦᱚᱸ ᱚᱱᱟ ᱴᱷᱟᱶ ᱠᱷᱚᱱ ᱠᱚ ᱥᱟᱦᱟ ᱠᱚᱣᱟ᱾ ᱪᱤᱠᱟᱛᱮ ᱥᱟᱱᱛᱟᱲ ᱦᱚᱲ ᱠᱚ ᱟᱠᱚᱣᱟᱜ ᱡᱟᱜᱟ ᱡᱩᱢᱤ ᱠᱚ ᱵᱟᱧᱪᱟᱣᱟ, ᱪᱤᱠᱟᱛᱮ ᱥᱟᱱᱛᱟᱲ ᱦᱚᱲ ᱠᱚ ᱡᱩᱢᱤ ᱨᱮᱭᱟᱜ ᱯᱟᱴᱴᱟ ᱠᱚ ᱛᱮᱭᱟᱨᱟ, ᱚᱱᱟ ᱞᱟᱹᱜᱤᱫ ᱱᱤᱛ ᱠᱚ ᱧᱤᱨ ᱵᱟᱲᱟᱭ ᱠᱟᱱᱟ᱾ ᱤᱧᱟᱹᱜ ᱜᱟᱞᱢᱟᱨᱟᱣ ᱫᱚ ᱚᱱᱟ ᱦᱟᱥᱟ ᱠᱚᱨᱮᱱᱟᱜ ᱜᱮ, ᱚᱱᱟ ᱛᱤᱱᱟᱹᱜ ᱠᱚ ᱞᱟᱦᱟ ᱨᱮ ᱧᱟᱢ ᱠᱚᱠᱚ ᱧᱟᱢ ᱠᱮᱫ, ᱵᱟᱝ ᱧᱟᱢ ᱠᱚ ᱵᱟᱠᱚ ᱧᱟᱢ ᱠᱟᱜ, ᱦᱚᱸᱜᱼᱚ ᱱᱚᱣᱟ ᱵᱟᱝ ᱧᱟᱢ ᱠᱚᱣᱟᱜ ᱱᱚᱝᱠᱟ ᱰᱚᱠᱩᱢᱮᱱᱴᱥ ᱜᱮ ᱢᱟᱱᱮ ᱟᱹᱰᱤ ᱟᱭᱢᱟ ᱨᱚᱠᱚᱢ ᱡᱟᱹᱨᱩᱲᱚᱜ ᱠᱟᱱᱟ᱾ ᱦᱚᱸᱜᱼᱚ ᱱᱚᱣᱟ ᱨᱮᱭᱟᱜ ᱜᱮ ᱢᱟᱱᱮ ᱞᱮ ᱜᱟᱞᱢᱟᱨᱟᱣ ᱠᱮᱫᱟ ᱛᱮᱦᱮᱧ ᱫᱚ᱾ ᱟᱫᱚ ᱚᱱᱟᱜᱮ ᱰᱚᱠᱩᱢᱮᱱᱴᱥ ᱱᱤᱛᱚᱜ ᱢᱟ ᱵᱟᱞᱮ ᱮᱢ ᱫᱟᱲᱮᱭᱟᱜ ᱠᱟᱱᱟ᱾ ᱟᱫᱚ ᱚᱱᱟ ᱠᱚᱜᱮ ᱢᱟᱱᱮ ᱪᱮᱫ ᱞᱮᱠᱟᱛᱮ ᱡᱩᱛᱩᱜᱼᱟ, ᱚᱱᱟ ᱠᱚᱜᱮ ᱞᱮ ᱜᱟᱞᱢᱟᱨᱟᱣ ᱠᱮᱫᱟ᱾ ᱟᱫᱚ ᱤᱱᱟᱹ ᱠᱚ ᱜᱟᱞᱢᱟᱨᱟᱣ ᱠᱟᱛᱮ ᱜᱮᱞᱮ ᱵᱚᱱᱫᱚ ᱠᱮᱫᱟ ᱛᱮᱦᱮᱧ ᱫᱚ᱾ ᱛᱤᱱᱟᱹᱜ ᱥᱟᱞ ᱨᱮᱭᱟᱜ ᱠᱚ ᱟᱹᱜᱩᱭᱮᱫ ᱯᱮᱭᱟ? 75 ᱵᱚᱪᱷᱚᱨ ᱨᱮᱭᱟᱜ᱾ ᱟᱫᱚ ᱚᱱᱟ ᱢᱟ ᱱᱤᱛᱚᱜ ᱢᱟ ᱵᱟᱞᱮ ᱮᱢ ᱫᱟᱲᱮᱭᱟᱜᱼᱟ᱾ ᱢᱟᱱᱮ ᱚᱱᱟ ᱞᱟᱦᱟ ᱨᱮᱜᱮ ᱦᱚᱸᱜᱼᱚᱭ ᱠᱚ ᱞᱟᱜᱟᱣ ᱟᱠᱟᱫ ᱞᱮᱭᱟ, ᱞᱟᱜᱟ ᱠᱟᱛᱮ ᱚᱱᱟ ᱢᱟ ᱞᱚ ᱪᱟᱵᱟᱣ ᱠᱟᱱᱟ᱾ ᱛᱚ ᱚᱱᱟ ᱞᱮᱠᱟᱛᱮ ᱚᱱᱟ ᱢᱟ ᱵᱟᱞᱮ ᱮᱢ ᱫᱟᱲᱮᱭᱟᱜ ᱠᱟᱱᱟ᱾ ᱛᱚ ᱚᱱᱟᱛᱮ ᱞᱮ ᱜᱩᱱᱟᱹᱱ ᱞᱟᱸᱜᱟᱣ ᱠᱟᱱᱟ᱾ ᱟᱨ ᱤᱱᱟᱹ ᱠᱚᱜᱮ ᱜᱟᱞᱢᱟᱨᱟᱣ ᱠᱟᱛᱮ ᱛᱮᱦᱮᱧ ᱫᱚᱞᱮ ᱢᱩᱪᱟᱹᱫ ᱠᱮᱫᱟ᱾ ᱛᱮᱦᱮᱧ ᱞᱮ ᱥᱚᱵᱷᱟ ᱠᱮᱫᱟ, ᱛᱮᱦᱮᱧ ᱚᱠᱟᱴᱟᱜ ᱦᱟᱥᱟ ᱠᱟᱹᱢᱤ ᱪᱟᱞᱟᱜ ᱠᱟᱱ ᱛᱟᱦᱮᱱᱟ᱾ ᱟᱫᱚ ᱚᱱᱟ ᱦᱟᱥᱟ ᱠᱟᱹᱢᱤ ᱞᱟᱦᱟ ᱛᱮᱢᱟ ᱵᱤᱯᱤ ᱛᱟᱦᱮᱸ ᱠᱟᱱᱟ, ᱚᱱᱟ ᱚᱠᱛᱮ ᱨᱮ ᱢᱤᱫ ᱵᱟᱨ ᱠᱟᱜᱚᱡᱽ ᱠᱚᱞᱮ ᱧᱟᱢ ᱠᱮᱫᱟᱞᱮ᱾ ᱟᱨ ᱵᱟᱹᱠᱤ ᱢᱟ ᱱᱚᱣᱟ ᱮᱯᱤᱯᱤ ᱨᱮᱢᱟ ᱱᱚᱜᱼᱚᱭ ᱱᱟᱣᱟ ᱥᱚᱨᱠᱟᱨ ᱤᱭᱟᱹ ᱠᱟᱛᱮ ᱢᱟ ᱱᱚᱜᱼᱚᱭ ᱚᱠᱟᱴᱟᱜ ᱠᱟᱜᱚᱡᱽ ᱦᱚᱸᱭ ᱨᱤᱴᱟᱨᱱ ᱨᱩᱣᱟᱹᱲ ᱠᱟᱜ ᱛᱟᱞᱮᱭᱟ᱾ ᱟᱨ ᱚᱱᱟ ᱠᱚ ᱵᱤᱥᱚᱭ ᱛᱮ ᱛᱮᱦᱮᱧ ᱫᱚ ᱱᱚᱣᱟ ᱞᱮ ᱵᱟᱹᱭᱥᱤ ᱥᱮ ᱱᱚᱣᱟ ᱞᱮ ᱥᱚᱞᱦᱟ ᱞᱮ ᱦᱟᱛᱟᱣ ᱠᱮᱫᱟᱞᱮ, ᱪᱮᱫ ᱵᱚᱱ ᱪᱤᱠᱟᱹᱭᱟ ᱢᱮᱱᱛᱮ᱾ ᱟᱨ ᱚᱱᱟ ᱞᱮᱠᱟᱛᱮ ᱛᱮᱦᱮᱧ ᱫᱚ ᱱᱚᱰᱮ ᱫᱚᱞᱮ ᱡᱟᱨᱣᱟ ᱠᱟᱱᱟᱞᱮ᱾ ᱟᱫᱚ ᱢᱩᱪᱟᱹᱫ ᱫᱚ ᱪᱮᱫ ᱯᱷᱚᱭᱥᱟᱞᱟᱭᱟ ᱱᱤᱛᱚᱜ ᱫᱚ ᱦᱟᱸᱜ ᱵᱟᱯᱮ ᱧᱟᱢᱮᱫ ᱠᱟᱱ ᱠᱷᱟᱡ ᱫᱚ? ᱛᱚ ᱢᱩᱪᱟᱹᱫ ᱞᱮ ᱯᱷᱚᱭᱥᱟᱞᱟ ᱢᱟᱱᱮ ᱱᱚᱣᱟ ᱛᱮᱦᱮᱧ ᱞᱮ ᱜᱟᱞᱢᱟᱨᱟᱣ ᱠᱮᱫᱟᱞᱮ, ᱟᱨᱦᱚᱸ ᱫᱚᱥᱟᱨ ᱛᱮ ᱟᱨᱦᱚᱸ ᱞᱮ ᱡᱟᱨᱣᱟᱜ ᱟᱞᱮ᱾ ᱡᱚᱛᱚ ᱞᱮᱠᱟ ᱵᱟᱞᱮ ᱡᱟᱨᱣᱟ ᱪᱟᱵᱟ ᱞᱮᱱᱟᱞᱮ᱾ ᱟᱫᱚ ᱢᱩᱪᱟᱹᱫ ᱨᱮ ᱪᱮᱫ ᱥᱚᱞᱦᱟ ᱦᱩᱭᱩᱜ ᱠᱟᱱᱟ, ᱢᱟᱱᱮ ᱫᱚᱥᱟᱨ ᱛᱮ ᱚᱠᱚᱭᱴᱟᱜ ᱥᱚᱨᱠᱟᱨ ᱟᱵᱚᱭ ᱵᱮᱸᱜᱮᱫ ᱵᱚᱱᱟ, ᱚᱱᱟ ᱞᱮᱠᱟᱛᱮ ᱛᱮᱦᱮᱧ ᱚᱱᱟ ᱵᱚᱱ ᱟᱵᱚ ᱨᱟᱡᱽᱡᱚ ᱥᱮ ᱱᱚᱣᱟ ᱮᱨᱤᱭᱟ ᱨᱮᱱ ᱦᱚᱲ ᱵᱚᱱ ᱛᱤᱸᱜᱩ ᱠᱮᱴᱮᱡᱚᱜᱼᱟ ᱵᱚᱱ᱾ ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱥᱚᱨᱠᱟᱨ ᱡᱩᱢᱤ ᱨᱮᱭᱟᱜ ᱯᱟᱴᱴᱟᱭ ᱠᱷᱚᱡᱽ ᱠᱟᱱᱟ ᱟᱨ ᱵᱟᱝᱠᱷᱟᱱ ᱟᱛᱳ ᱴᱚᱞᱟ ᱠᱷᱚᱱ ᱦᱚᱲᱮ ᱞᱟᱜᱟ ᱠᱚᱣᱟ᱾ ᱚᱱᱟᱛᱮ ᱟᱛᱳ ᱠᱮ ᱟᱛᱳ ᱢᱟᱹᱡᱷᱤ ᱵᱟᱵᱟ ᱠᱚ ᱫᱩᱯᱲᱩᱵ ᱠᱟᱛᱮ ᱥᱟᱞᱟ ᱜᱚᱴᱟᱭᱮᱫ ᱠᱟᱱᱟ ᱠᱚ ᱪᱮᱫ ᱠᱚ ᱪᱮᱠᱟ ᱠᱮᱭᱟ ᱢᱮᱱᱛᱮ, ᱚᱠᱚᱭ ᱥᱟᱶ ᱫᱩᱯᱲᱩᱵ ᱞᱮᱱᱠᱷᱟᱱ ᱟᱠᱚᱣᱟᱜ ᱡᱟᱜᱟ ᱡᱩᱢᱤ ᱨᱮᱭᱟᱜ ᱠᱟᱜᱚᱡᱽ ᱯᱚᱛᱨᱚ ᱛᱮᱭᱟᱨᱚᱜᱼᱟ, ᱟᱠᱚᱣᱟᱜ ᱡᱩᱢᱤ ᱨᱮᱭᱟᱜ ᱯᱟᱴᱴᱟ ᱠᱚ ᱛᱮᱭᱟᱨᱚᱜᱼᱟ ᱥᱮ ᱠᱷᱚᱛᱤᱭᱟᱱ ᱠᱚ ᱛᱮᱭᱟᱨᱚᱜᱼᱟ᱾ ᱚᱱᱟᱛᱮ ᱦᱟᱱᱟ ᱱᱟᱣᱟ ᱚᱯᱷᱤᱥ ᱠᱚ ᱫᱷᱟᱣᱲᱟ ᱫᱷᱟᱣᱲᱤ ᱵᱟᱲᱟᱭ ᱠᱟᱱᱟ᱾ ᱢᱟᱹᱡᱷᱤ ᱵᱟᱵᱟ ᱠᱚᱫᱚ ᱟᱛᱳ ᱨᱮᱱ ᱥᱟᱱᱟᱢ ᱦᱚᱲ ᱠᱚ ᱵᱩᱡᱷᱟᱹᱣ ᱠᱚ ᱠᱟᱱᱟ ᱟᱨ ᱪᱮᱫ ᱞᱮᱠᱟᱨᱮ ᱞᱟᱦᱟᱜ ᱦᱩᱭᱩᱜᱼᱟ ᱚᱱᱟ ᱠᱟᱛᱷᱟ ᱦᱚᱸᱠᱚ ᱞᱟᱹᱭ ᱵᱩᱡᱷᱟᱹᱣ ᱠᱚ ᱠᱟᱱᱟ᱾ 52ᱴᱤ ᱢᱟᱹᱡᱷᱤ ᱢᱮᱱᱟᱜ ᱠᱚᱣᱟ, ᱢᱮᱱᱠᱷᱟᱡ ᱦᱤᱡᱩᱜ ᱨᱮ ᱫᱚ ᱟᱹᱰᱤ ᱠᱚᱢᱟᱣ ᱜᱮᱠᱚ ᱦᱮᱡ ᱱᱟᱠᱚ᱾ ᱢᱮᱱᱠᱷᱟᱡ ᱚᱠᱟᱴᱟᱜ ᱦᱚᱸ ᱢᱚᱡᱽ ᱛᱮ ᱵᱟᱞᱮ ᱥᱤᱫᱽᱫᱷᱟᱱᱛᱚ ᱫᱟᱲᱮᱭᱟᱫᱟ ᱡᱮ ᱟᱞᱮ ᱚᱠᱟᱴᱟᱜ ᱦᱟᱥᱟ ᱞᱮ ᱧᱟᱢᱟ, ᱵᱷᱟᱥᱟ ᱞᱮ ᱵᱟᱧᱪᱟᱣᱟ, ᱡᱟᱹᱛ ᱞᱮ ᱵᱟᱧᱪᱟᱣᱟ, ᱚᱱᱟ ᱚᱠᱟᱴᱟᱜ ᱦᱚᱸ ᱵᱟᱞᱮ ᱴᱷᱤᱠ ᱫᱟᱲᱮᱭᱟᱫᱟ᱾ ᱦᱚᱲ ᱵᱟᱠᱚ ᱡᱟᱨᱣᱟ ᱞᱮᱱ ᱦᱚᱛᱮ ᱛᱮ ᱟᱨᱦᱚᱸ ᱦᱤᱡᱩᱜ ᱠᱟᱱᱟ ᱟᱨ ᱱᱚᱝᱠᱟᱱᱟᱜ ᱢᱤᱫᱴᱮᱡ ᱢᱤᱴᱤᱝ ᱜᱟᱯᱟᱞᱢᱟᱨᱟᱣ ᱦᱚᱦᱚᱜᱼᱟ, ᱡᱮᱢᱚᱱ ᱚᱱᱟ ᱨᱮ ᱡᱚᱛᱚ ᱠᱚ ᱡᱟᱨᱣᱟ ᱞᱮᱱᱠᱷᱟᱱ ᱜᱮ ᱢᱚᱡᱽ ᱟᱨᱦᱚᱸ ᱚᱠᱟᱴᱟᱜ ᱦᱟᱥᱟ ᱞᱮ ᱵᱚᱧᱪᱤᱛ ᱟᱠᱟᱱ, ᱵᱟᱞᱮ ᱧᱟᱢᱮᱫ ᱠᱟᱱ, ᱚᱱᱟᱞᱮ ᱩᱯᱟᱹᱭ ᱫᱟᱲᱮᱭᱟᱜ ᱞᱟᱹᱜᱤᱫ ᱛᱮ ᱪᱮᱫ ᱞᱮᱠᱟ ᱛᱮᱞᱮ ᱧᱟᱢᱟ ᱱᱚᱣᱟ ᱦᱟᱥᱟ ᱥᱮ ᱱᱚᱣᱟ ᱟᱞᱮᱭᱟᱜ ᱵᱷᱟᱥᱟ ᱟᱨ ᱡᱟᱹᱛ ᱪᱮᱫ ᱞᱮᱠᱟᱞᱮ ᱵᱟᱧᱪᱟᱣᱟ, ᱛᱚ ᱚᱱᱟ ᱫᱚ ᱩᱱ ᱨᱮᱜᱮ ᱟᱨᱦᱚᱸ ᱞᱮ ᱧᱮᱞ ᱠᱮᱫᱟ ᱵᱚᱱ ᱱᱤᱛᱟᱜ ᱠᱷᱚᱵᱚᱨ ᱠᱚ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.